ᱢᱟᱜᱽ ᱪᱟᱸᱫᱚ ᱫᱚ ᱪᱟᱵᱟᱭᱮᱱᱟ, ᱯᱷᱟᱹᱜᱩᱱ ᱥᱟᱹᱜᱩᱱ ᱪᱟᱸᱫᱚᱭ ᱢᱩᱞᱩᱜ ᱮᱱᱟ᱾ ᱛᱟᱦᱞᱮ ᱵᱟᱦᱟ ᱵᱚᱸᱜᱟ ᱫᱟᱨᱮ ᱨᱮ ᱟᱫᱚ ᱥᱟᱠᱟᱢ ᱧᱩᱨᱩ ᱠᱟᱛᱮ ᱵᱟᱦᱟ ᱦᱚᱸ ᱟᱫᱚ ᱥᱟᱜᱮᱱ ᱮᱱᱟ, ᱥᱟᱠᱟᱢ ᱥᱟᱜᱮᱱ ᱮᱱᱟ, ᱵᱟᱦᱟ ᱦᱚᱸ ᱢᱩᱠᱩᱞ ᱮᱱᱟ᱾ ᱟᱫᱚ ᱚᱱᱟ ᱦᱚᱛᱮᱡ ᱛᱮᱜᱮ ᱟᱫᱚ ᱚᱱᱮ ᱩᱱ ᱥᱚᱢᱚᱭ ᱟᱫᱚ ᱠᱚ ᱵᱚᱸᱜᱟ ᱵᱩᱨᱩᱜ ᱞᱟᱹᱜᱤᱫᱚᱜ ᱠᱟᱱᱟ᱾ ᱟᱫᱚ ᱩᱱ ᱥᱚᱢᱚᱭ ᱜᱮ ᱱᱚᱣᱟ ᱠᱟᱛᱷᱟ ᱦᱚᱸᱠᱚ ᱨᱚᱲ ᱠᱟᱣᱫᱟ, ᱵᱟᱝᱢᱟ ᱠᱟᱛᱷᱟᱭ, "ᱢᱟᱛᱠᱚᱢ, ᱢᱟᱛᱠᱚᱢ ᱢᱟ ᱯᱩᱥᱤ ᱠᱟᱴᱟᱭᱮᱱ, ᱥᱟᱨᱡᱚᱢ, ᱥᱟᱨᱡᱚᱢ ᱢᱟ ᱞᱟᱣᱟᱜ ᱞᱟᱹᱛᱤᱧᱮᱱ, ᱥᱟᱹᱨᱤᱞᱳ, ᱨᱤᱞᱳ ᱜᱚᱸᱥᱟᱭ, ᱥᱟᱹᱨᱤᱞᱳ, ᱮᱭᱟᱭ ᱠᱚᱲᱟ ᱮᱭᱟᱭ ᱠᱩᱲᱤ ᱢᱟ᱾" ᱟᱫᱚ ᱛᱟᱦᱞᱮ ᱠᱚ ᱵᱟᱯᱞᱟ ᱟᱠᱟᱱ ᱠᱷᱟᱱ ᱩᱱ ᱥᱚᱢᱚᱭ ᱩᱱᱠᱩ ᱦᱚᱸ ᱫᱟᱜ ᱠᱚ ᱟᱨᱮᱡ ᱡᱚᱝ ᱠᱟᱱᱟ᱾ ᱪᱮᱫᱟᱜ ᱠᱚ ᱟᱨᱮᱡ ᱡᱚᱝ ᱠᱟᱱᱟ? ᱯᱟᱥᱮᱡ ᱞᱚᱞᱚ ᱜᱮ, ᱥᱟᱹᱨᱤ ᱥᱮ ᱱᱟᱥᱮ᱾ ᱟᱫᱚ ᱩᱱᱤ ᱦᱚᱸᱭ ᱟᱨᱮᱡ ᱟᱫᱮ ᱠᱷᱟᱡ ᱢᱮᱱᱫᱟ, ᱟᱫᱚ ᱦᱤᱞᱤᱭᱟ ᱴᱷᱟᱹᱣᱞᱤᱭᱟ ᱥᱟᱹᱜᱟᱹᱭ ᱫᱚ ᱦᱩᱭ ᱟᱠᱟᱱ ᱛᱟᱭᱟ ᱠᱚ, ᱛᱮᱭᱟᱝ ᱮᱭᱟ᱾ ᱟᱫᱚ ᱢᱮᱱᱫᱟ, "ᱵᱟᱝ ᱛᱮᱭᱟᱝ, ᱵᱟᱝ, ᱵᱟᱝ ᱞᱚᱞᱚ ᱠᱟᱱᱟ᱾" ᱩᱱᱤ ᱦᱚᱸ ᱢᱮᱱᱫᱟ, "ᱵᱟᱝ ᱦᱤᱞᱤ, ᱵᱟᱝ, ᱵᱟᱝ ᱞᱚᱞᱚ ᱠᱟᱱᱟ᱾ ᱦᱮᱸ, ᱵᱟᱝ ᱥᱟᱸᱜᱟᱛ, ᱵᱟᱝ, ᱵᱟᱝ ᱞᱚᱞᱚ ᱠᱟᱱᱟ᱾" ᱛᱟᱦᱞᱮ ᱥᱟᱹᱜᱟᱹᱭ ᱥᱚᱢᱯᱚᱨᱠᱚ ᱜᱩᱱᱮ ᱠᱚ ᱫᱟᱜ ᱫᱚᱠᱚ ᱪᱚᱴᱮ ᱨᱮ ᱡᱟ ᱜᱚᱸᱥᱟᱭ ᱛᱩᱜᱮ ᱢᱟᱢ ᱨᱟᱜᱮ ᱠᱟᱱ, ᱵᱟᱲᱮ ᱢᱟ ᱞᱟᱲᱮ ᱨᱮ ᱡᱟ ᱜᱚᱸᱥᱟᱭ ᱜᱚᱛᱨᱚ ᱢᱟᱢ ᱦᱚᱢᱚᱨ᱾ ᱫᱮᱥ ᱪᱚᱝ ᱟᱹᱪᱩᱨᱮᱱ ᱡᱟ ᱜᱚᱸᱥᱟᱭ ᱛᱩᱜᱮ ᱢᱟᱢ ᱨᱟᱜᱮ ᱠᱟᱱ, ᱫᱤᱥᱚᱢ ᱪᱚᱝ ᱵᱤᱦᱩᱨᱮᱱ ᱡᱟ ᱜᱚᱸᱥᱟᱭ ᱜᱚᱛᱨᱚ ᱢᱟᱢ᱾ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱡᱚᱞᱚᱫᱷᱚᱨ ᱠᱤᱥᱠᱩ ᱜᱚᱢᱠᱮ ᱛᱤᱦᱤᱧ ᱫᱚ ᱫᱟ ᱦᱩᱞ ᱱᱤᱭᱩᱡᱽ ᱨᱮ ᱨᱚᱯᱚᱲ ᱜᱟᱯᱟᱞᱢᱟᱨᱟᱣ ᱞᱟᱹᱜᱤᱫ ᱢᱮᱱᱟᱭᱟ᱾ ᱱᱩᱭ ᱫᱚ ᱟᱹᱰᱤ ᱟᱭᱢᱟ ᱦᱚᱲ ᱜᱮ ᱥᱤᱠᱟᱹᱨ ᱵᱤᱡᱽᱞᱤ ᱢᱮᱱᱛᱮ ᱦᱚᱸ ᱵᱚᱱ ᱩᱯᱨᱩᱢᱮᱭᱟ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱢᱟ ᱢᱟᱱᱚᱛ ᱡᱚᱦᱟᱨ᱾ ᱟᱵᱚ ᱵᱚᱱ ᱵᱟᱲᱟᱭᱟ, ᱟᱵᱚᱣᱟᱜ ᱵᱟᱦᱟ ᱵᱚᱸᱜᱟ ᱯᱟᱨᱚᱢᱮᱱᱟ, ᱟᱹᱰᱤ ᱨᱟᱹᱥᱠᱟᱹ ᱥᱟᱞᱟᱜ, ᱟᱹᱰᱤ ᱡᱟᱠ ᱡᱚᱢᱚᱠ ᱥᱟᱞᱟᱜ ᱫᱤᱥᱚᱢ ᱴᱚᱴᱷᱟ ᱨᱮᱜᱮ, ᱜᱚᱴᱟ ᱫᱤᱥᱚᱢ ᱜᱮ, ᱫᱤᱥᱚᱢ ᱵᱟᱭᱨᱮ ᱨᱮᱦᱚᱸ, ᱟᱵᱚ ᱵᱷᱟᱨᱚᱛ ᱫᱤᱥᱚᱢ ᱵᱟᱭᱨᱮ ᱨᱮᱦᱚᱸ ᱡᱟᱦᱟᱸᱭ ᱱᱮᱯᱟᱞ, ᱵᱷᱩᱴᱟᱱ ᱠᱚᱨᱮ, ᱵᱟᱝᱞᱟᱫᱮᱥ ᱠᱚᱨᱮ ᱢᱮᱱᱟᱜ ᱠᱚᱣᱟ, ᱱᱩᱠᱩ ᱦᱚᱸᱠᱚ ᱵᱟᱦᱟ ᱵᱚᱸᱜᱟᱭᱮᱱ ᱛᱟᱵᱚᱱᱟ᱾ ᱵᱟᱦᱟ ᱵᱚᱸᱜᱟ ᱤᱫᱤ ᱠᱟᱛᱮ ᱛᱤᱦᱤᱧ ᱫᱚ ᱜᱟᱯᱟᱞᱢᱟᱨᱟᱣ ᱦᱩᱭᱩᱜᱼᱟ᱾ ᱵᱟᱦᱟ ᱵᱚᱸᱜᱟ ᱨᱮᱱᱟᱜ ᱚᱠᱟ ᱠᱚ ᱵᱩᱜᱤ ᱟᱨ ᱵᱟᱹᱭ ᱵᱟᱹᱭᱛᱮ ᱵᱟᱹᱲᱤᱡ ᱥᱮᱫ ᱦᱚᱸ ᱪᱟᱞᱟᱜ ᱠᱟᱱᱟ᱾ ᱵᱟᱦᱟ ᱵᱚᱸᱜᱟ ᱤᱫᱤ ᱠᱟᱛᱮ ᱟᱹᱰᱤ ᱟᱭᱢᱟ ᱨᱚᱠᱚᱢ ᱠᱷᱚᱵᱚᱨ ᱠᱚ ᱦᱤᱡᱩᱜ ᱠᱟᱱᱟ, ᱡᱟᱦᱟᱸ ᱠᱚᱫᱚ ᱛᱤᱦᱤᱧ ᱦᱟᱸᱜ ᱵᱚᱱ ᱥᱚᱜ ᱥᱮᱴᱮᱡᱟ᱾ ᱜᱚᱢᱠᱮ, ᱯᱳᱭᱞᱳ ᱨᱮ ᱞᱟᱹᱭ ᱛᱟᱵᱚᱱ ᱢᱮ, ᱵᱟᱦᱟ ᱵᱚᱸᱜᱟ ᱤᱫᱤ ᱠᱟᱛᱮ ᱚᱠᱟ ᱞᱮᱠᱟᱨᱮ ᱟᱵᱚ ᱵᱚᱱ ᱵᱟᱦᱟ ᱵᱚᱸᱜᱟᱜᱼᱟ ᱟᱨ ᱪᱮᱫᱟᱜ ᱜᱮ ᱵᱟᱵᱚᱱ ᱵᱟᱦᱟ ᱵᱚᱸᱜᱟᱜᱼᱟ, ᱪᱮᱫ ᱠᱷᱟᱹᱛᱤᱨ ᱛᱮ? ᱟᱪᱪᱷᱟ, ᱢᱟ ᱥᱟᱱᱟᱢ ᱧᱮᱧᱮᱞᱤᱭᱟᱹ ᱠᱚᱜᱮ, ᱥᱟᱱᱟᱢ ᱠᱚᱜᱮ ᱤᱧ ᱯᱟᱦᱴᱟ ᱠᱷᱚᱱ ᱢᱟᱱᱚᱛ ᱡᱚᱦᱟᱨ᱾ ᱪᱮᱫᱟᱜ ᱵᱚᱱ ᱵᱟᱦᱟ ᱵᱚᱸᱜᱟᱜᱼᱟ, ᱱᱚᱣᱟ ᱨᱮᱱᱟᱜ ᱟᱥᱚᱞ ᱟᱥᱚᱞ ᱯᱷᱮᱰ ᱫᱚ ᱵᱤᱱᱛᱤ ᱵᱟᱠᱷᱮᱲ ᱛᱟᱞᱟᱛᱮ ᱡᱟᱦᱟᱸ ᱧᱟᱢ ᱟᱠᱟᱱᱟ, ᱚᱸᱰᱮ ᱜᱮ ᱚᱱᱟᱜᱤᱧ ᱞᱟᱹᱭ ᱞᱟᱦᱟᱭ ᱛᱟᱵᱚᱱᱟ᱾ ᱠᱟᱨᱟᱢ ᱜᱩᱨᱩ ᱦᱚᱲ ᱥᱮ, ᱟᱫᱚ ᱦᱟᱹᱱᱤ ᱱᱟᱹᱭᱟᱜ ᱵᱤᱱᱛᱤ ᱵᱟᱠᱷᱮᱲ ᱠᱷᱚᱱ ᱡᱟᱦᱟᱸ ᱧᱟᱢ ᱟᱠᱟᱱᱟ ᱚᱱᱟᱜᱤᱧ ᱞᱟᱹᱭᱟ᱾ ᱪᱮᱫᱟᱜ ᱥᱮ ᱵᱤᱱᱛᱤ ᱵᱟᱠᱷᱮᱲ ᱫᱚ ᱟᱹᱰᱤ ᱢᱟᱨᱟᱝᱟ, ᱛᱚᱵᱮ ᱠᱷᱟᱴᱚ ᱢᱟᱪᱷᱟ ᱛᱮᱜᱮ ᱱᱟᱥᱮᱱᱟᱜ ᱚᱸᱰᱮᱧ ᱧᱩᱢᱟᱜ ᱠᱟᱱᱟ᱾ ᱡᱚᱠᱷᱚᱱ ᱟᱵᱚ ᱯᱤᱞᱪᱩ ᱦᱟᱲᱟᱢ ᱦᱚᱯᱚᱱ ᱠᱚ ᱥᱩᱲᱩᱠᱩᱡ ᱵᱤᱨ ᱨᱮᱠᱚ ᱵᱟᱯᱞᱟᱭᱮᱱᱟ ᱵᱚᱭᱦᱟ ᱢᱤᱥᱨᱟ, ᱚᱱᱮ ᱩᱱᱜᱮ ᱥᱤᱨᱡᱚᱱᱤᱭᱟᱹᱣᱟᱜ ᱢᱚᱱᱨᱮ ᱢᱤᱫᱴᱟᱝ ᱟᱹᱲᱤᱥ, ᱨᱟᱹᱜᱤ, ᱮᱫᱨᱮ ᱥᱤᱨᱡᱟᱹᱣ ᱟᱫᱮᱭᱟ ᱡᱮ ᱱᱩᱠᱩ ᱫᱚ ᱯᱟᱯ ᱠᱚ ᱠᱟᱹᱢᱤ ᱠᱟᱫᱟ, ᱵᱚᱭᱦᱟ ᱢᱤᱥᱨᱟ ᱠᱚ ᱵᱟᱯᱞᱟᱣ ᱠᱟᱱᱟ, ᱢᱟᱱᱮ ᱱᱚᱣᱟ ᱫᱚ ᱟᱹᱰᱤ ᱵᱟᱹᱲᱤᱡ ᱠᱚ ᱠᱟᱹᱢᱤ ᱠᱟᱫᱟ᱾ ᱟᱫᱚ ᱡᱚᱠᱷᱚᱱ ᱟᱫᱚᱭ ᱢᱮᱱᱫᱟ, ᱛᱟᱦᱞᱮ ᱱᱩᱠᱩ ᱢᱟᱱᱣᱟ ᱡᱟᱦᱟᱸ ᱩᱭᱦᱟᱹᱨ ᱠᱟᱛᱮᱫ ᱤᱧ ᱥᱤᱨᱡᱟᱹᱣ ᱞᱮᱫ ᱠᱚᱣᱟ, ᱢᱮᱱᱠᱷᱟᱱ ᱚᱱᱟ ᱠᱷᱚᱡ ᱩᱞᱴᱟᱹ ᱨᱚᱠᱚᱢ ᱠᱚ ᱠᱟᱹᱢᱤ ᱠᱮᱫᱟ, ᱛᱟᱦᱞᱮ ᱱᱩᱠᱩ ᱫᱚ ᱟᱫᱚ ᱵᱟᱹᱧ ᱫᱚᱦᱚ ᱠᱚᱣᱟ, ᱟᱛᱟᱨ ᱜᱚᱡ ᱠᱚᱣᱟᱹᱧ᱾ ᱪᱮᱫ ᱛᱮ? ᱥᱮᱸᱜᱮᱞ ᱫᱟᱜ ᱤᱧ ᱡᱟᱹᱲᱤ᱾ ᱛᱟᱦᱞᱮ ᱚᱱᱮ ᱩᱱ ᱥᱚᱢᱚᱭ ᱟᱫᱚ ᱩᱱᱠᱩ ᱨᱮᱱ ᱦᱚᱨᱦᱚᱭ ᱟᱹᱭᱩᱨᱤᱭᱟᱹ ᱢᱟ ᱢᱟᱨᱟᱝ ᱵᱩᱨᱩ, ᱡᱟᱦᱟᱸᱭ ᱫᱚ ᱞᱤᱴᱟᱹ ᱜᱚᱰᱮᱛ ᱢᱮᱱᱛᱮ ᱯᱨᱚᱛᱷᱚᱢ ᱫᱚᱭ ᱧᱩᱛᱩᱢ ᱞᱮᱫ, ᱩᱱᱤᱭᱟᱜ ᱧᱩᱛᱩᱢ ᱛᱟᱦᱮᱸ ᱠᱟᱱᱟ, ᱢᱟᱱᱣᱟ ᱯᱚᱨ ᱫᱚ ᱦᱟᱸᱜ ᱩᱱᱤᱭᱟᱜ ᱧᱩᱛᱩᱢ ᱜᱮ ᱢᱟᱨᱟᱝ ᱵᱩᱨᱩ ᱠᱟᱱᱟ᱾ ᱟᱫᱚ ᱩᱱᱤᱜᱮ ᱩᱱᱠᱩᱣᱟᱜ ᱫᱟᱭ ᱫᱟᱭᱤᱛᱛᱚ ᱫᱚᱭ ᱦᱟᱛᱟᱣ ᱞᱮᱫᱟ, ᱡᱮ ᱮᱢᱟᱫᱮ ᱛᱟᱦᱮᱸᱫ, ᱟᱢ ᱫᱚ ᱱᱩᱠᱩᱢ ᱛᱩᱱᱠᱷᱤ ᱛᱚᱞᱟᱥ ᱨᱮᱢ ᱫᱚᱦᱚ ᱠᱚᱣᱟ, ᱧᱮᱞ ᱠᱚᱣᱟᱢ, ᱥᱟᱢᱴᱟᱣ ᱠᱚᱣᱟᱢ, ᱫᱤᱥ ᱦᱩᱫᱤᱥᱮᱢ ᱮᱢᱟ ᱠᱚᱣᱟ, ᱡᱚᱛᱚ ᱨᱚᱠᱚᱢ᱾ ᱟᱫᱚ ᱚᱱᱟ ᱠᱷᱟᱹᱛᱤᱨ ᱛᱮ ᱟᱨ ᱱᱤᱭᱟᱹ ᱠᱟᱛᱷᱟᱭ ᱢᱮᱛᱟᱫᱮ ᱛᱟᱦᱮᱸᱫ, ᱵᱟᱝᱢᱟ ᱠᱟᱛᱷᱟᱭ, ᱟᱢ ᱫᱚ ᱱᱩᱠᱩ ᱢᱟᱱᱣᱟ ᱡᱩᱫᱤ ᱡᱚᱠᱷᱚᱱ ᱵᱟᱢ, ᱱᱚᱜᱼᱚᱭ ᱛᱤᱦᱤᱧᱮᱢ ᱠᱷᱟᱴᱟᱜ ᱠᱟᱱᱟ, ᱱᱩᱠᱩ ᱢᱟᱱᱣᱟᱢ ᱟᱹᱭᱩᱨ ᱥᱩᱛᱩᱜ ᱟᱠᱟᱫ ᱠᱚᱣᱟ, ᱟᱫᱚ ᱩᱱ ᱥᱚᱢᱚᱭ ᱞᱤᱴᱟᱹᱭ ᱢᱮᱱᱫᱟ, ᱤᱧᱟᱹᱜ ᱫᱚ ᱛᱟᱦᱞᱮ ᱪᱮᱫ ᱞᱟᱵᱷ ᱦᱩᱭᱩᱜ ᱛᱤᱧᱟᱹ? ᱤᱧ ᱦᱚᱸᱛᱚ ᱟᱯᱮ ᱞᱮᱠᱟᱱ ᱵᱚᱸᱜᱟ ᱥᱟᱸᱜᱟᱱ ᱦᱚᱲ, ᱥᱮᱨᱢᱟ ᱯᱩᱨᱤ ᱨᱮ ᱵᱟᱹᱜᱤ ᱠᱟᱛᱮ ᱢᱚᱧᱪᱚᱯᱩᱨᱤ ᱨᱤᱧ ᱛᱟᱦᱮᱱᱟ, ᱛᱟᱦᱞᱮ ᱪᱮᱫ ᱞᱟᱵᱷ? ᱟᱫᱚ ᱢᱮᱱᱫᱟ, ᱞᱟᱵᱷ ᱦᱩᱭᱩᱜ ᱛᱟᱢᱟ ᱡᱚᱠᱷᱚᱱ ᱱᱩᱠᱩ ᱢᱟᱱᱣᱟ, ᱢᱟᱱᱮ ᱚᱱᱟ ᱫᱚ ᱦᱟᱱᱮ ᱯᱟᱹᱦᱤᱞᱟᱜ ᱠᱟᱛᱷᱟ ᱱᱟᱥᱮᱱᱟᱜ ᱩᱭᱦᱟᱹᱨᱟᱜ ᱦᱩᱭᱩᱜᱼᱟ᱾ ᱡᱚᱠᱷᱚᱱ ᱱᱩᱜᱼᱩ ᱱᱩᱠᱩ ᱪᱮᱬᱮ ᱵᱚᱝᱥᱚ, ᱪᱮᱬᱮ ᱨᱮᱱ ᱡᱟᱦᱟᱸᱭ ᱵᱚᱝᱥᱚ ᱠᱚ ᱦᱩᱭᱩᱜᱼᱟ, ᱩᱱᱠᱩ ᱫᱚ ᱟᱢ ᱫᱚ ᱦᱟᱯᱮᱱ ᱛᱚᱣᱟ ᱛᱮᱠᱚ ᱩᱢ ᱢᱮᱭᱟ, ᱫᱟᱦᱮ ᱛᱮᱠᱚ ᱱᱟᱲᱠᱟ ᱢᱮᱭᱟ, ᱜᱚᱛᱚᱢ ᱥᱩᱱᱩᱢ ᱠᱚ ᱚᱡᱚᱜ ᱢᱮᱭᱟ, ᱟᱨ ᱡᱚᱛᱚ ᱠᱷᱚᱱ ᱞᱟᱦᱟᱛᱮ ᱢᱟᱨᱟᱝ ᱵᱩᱨᱩ ᱢᱮᱱᱛᱮ ᱡᱩᱜᱽ ᱡᱩᱜᱽ ᱠᱚ ᱢᱟᱱᱟᱣ ᱜᱩᱱᱟᱣ᱾ ᱟᱫᱚ ᱛᱟᱦᱞᱮ ᱦᱚᱸᱜᱼᱚᱭ ᱱᱚᱣᱟ ᱠᱟᱛᱷᱟᱭ ᱢᱮᱛᱟᱫᱮ ᱛᱟᱦᱮᱸᱫ᱾ ᱟᱫᱚ ᱦᱚᱸᱜᱼᱚᱭ ᱱᱚᱣᱟ ᱠᱷᱟᱹᱛᱤᱨ ᱛᱮᱜᱮ ᱟᱫᱚ ᱡᱚᱠᱷᱚᱱ ᱚᱱᱮ ᱡᱮ ᱥᱩᱲᱩᱠᱩᱡ ᱵᱤᱨ ᱨᱮ ᱩᱱᱠᱩ ᱪᱮᱬᱮ ᱨᱮᱱ ᱵᱚᱝᱥᱚ ᱢᱟᱱᱣᱟ ᱵᱚᱭᱦᱟ ᱢᱤᱥᱨᱟ ᱠᱚ ᱵᱟᱯᱞᱟᱭᱮᱱ, ᱚᱱᱟᱛᱮ ᱨᱟᱹᱜᱤ ᱟᱹᱲᱤᱥ ᱛᱮ ᱟᱫᱚᱭ ᱢᱮᱱᱫᱟ, ᱱᱩᱠᱩ ᱫᱚᱧ ᱟᱛᱟᱨ ᱜᱚᱡ ᱠᱚᱣᱟ᱾ ᱟᱫᱚ ᱩᱱ ᱥᱚᱢᱚᱭ ᱞᱤᱴᱟᱹᱣᱟᱜ ᱩᱭᱦᱟᱹᱨ ᱦᱮᱡ ᱟᱫᱮᱭᱟ, ᱡᱮ ᱱᱩᱠᱩᱭ ᱢᱮᱱᱫᱟ ᱟᱛᱟᱨ ᱜᱚᱡ ᱠᱚᱣᱟᱹᱧ, ᱥᱮᱸᱜᱮᱞ ᱫᱟᱜ ᱤᱧ ᱡᱟᱹᱲᱤᱭᱟ, ᱛᱟᱦᱞᱮ ᱤᱧᱟᱹᱜ ᱫᱚ ᱟᱫᱚ ᱪᱮᱫ ᱞᱟᱵᱷ ᱦᱩᱭ ᱞᱮᱱᱟ? ᱡᱟᱦᱟᱸᱭ ᱞᱟᱹᱭ ᱟᱹᱫᱤᱧ ᱛᱟᱦᱮᱸᱫ ᱟᱢ ᱫᱚ ᱱᱩᱠᱩ ᱢᱟᱱᱣᱟ ᱫᱚ ᱛᱚᱣᱟ ᱛᱮᱠᱚ ᱩᱢ ᱢᱮᱭᱟ, ᱫᱟᱦᱟ ᱛᱮᱠᱚ ᱱᱟᱲᱠᱟ ᱢᱮᱭᱟ, ᱜᱚᱛᱚᱢ ᱥᱩᱱᱩᱢ ᱠᱚ ᱚᱡᱚᱜ ᱟᱢᱟ, ᱡᱚᱛᱚ ᱠᱷᱚᱱ ᱞᱟᱦᱟᱛᱮ ᱢᱟᱨᱟᱝ ᱵᱩᱨᱩ ᱢᱮᱱᱛᱮ ᱡᱩᱜᱽ ᱡᱩᱜᱽ ᱠᱚ ᱢᱟᱱᱟᱣ ᱜᱩᱱᱟᱣ᱾ ᱟᱫᱚ ᱛᱟᱦᱞᱮ ᱱᱚᱣᱟ ᱛᱚ ᱟᱫᱚ ᱵᱟᱝ ᱦᱩᱭᱩᱜᱼᱟ, ᱜᱚᱡ ᱪᱟᱵᱟ ᱞᱮᱠᱚ ᱠᱷᱟᱡ ᱚᱠᱚᱭᱮ ᱢᱟᱱᱟᱣᱤᱧᱟ? ᱟᱨ ᱩᱱ ᱨᱮᱜᱮᱭ ᱢᱮᱛᱟᱫ ᱫᱮ ᱛᱟᱦᱮᱸᱫ, ᱟᱢ ᱫᱚ ᱱᱩᱠᱩ ᱢᱟᱱᱣᱟ ᱫᱚ ᱢᱟᱱᱮ ᱪᱮᱬᱮ ᱠᱤᱱ ᱢᱟᱨᱟᱝ ᱵᱩᱨᱩ ᱞᱮᱠᱟ ᱩᱱᱤ ᱞᱤᱴᱟᱹ ᱜᱚᱰᱮᱛ ᱫᱚᱭ ᱥᱤᱫᱷᱟᱹ ᱞᱮᱱᱟ ᱥᱮ ᱡᱟᱞᱟᱯᱩᱨᱤ ᱠᱷᱚᱱ ᱢᱤᱫᱴᱟᱝ ᱜᱮ ᱫᱷᱤᱨᱤ ᱞᱮᱠᱟᱭ ᱯᱚᱴᱠᱚᱡ ᱨᱟᱠᱟᱵ ᱞᱮᱱᱟ᱾ ᱟᱫᱚ ᱚᱱᱟ ᱦᱚᱛᱮᱡ ᱛᱮ ᱚᱱᱟ ᱟᱹᱰᱤ ᱢᱟᱨᱟᱝ ᱵᱩᱨᱩ ᱞᱮᱠᱟᱭ ᱨᱟᱠᱟᱵ ᱞᱮᱱᱛᱮ, ᱟᱫᱚ ᱚᱱᱟᱨᱮ ᱩᱱᱠᱤᱱ ᱪᱮᱬᱮ ᱠᱤᱱ ᱟᱵ ᱟᱵ ᱛᱮ ᱤᱡ ᱥᱤᱢᱤᱡ ᱛᱮᱠᱤᱱ ᱯᱩᱸᱰ ᱞᱮᱫᱮᱭᱟ ᱚᱱᱟ ᱫᱷᱤᱨᱤ ᱦᱚᱲᱢᱚ᱾ ᱟᱫᱚ ᱩᱱ ᱥᱚᱢᱚᱭ ᱟᱫᱚᱭ ᱢᱮᱛᱟᱭ ᱠᱟᱱᱟ, ᱛᱟᱦᱞᱮ ᱟᱢ ᱫᱚ ᱦᱚᱸᱜᱼᱚᱭ ᱡᱮ ᱠᱚ ᱤᱡ ᱥᱤᱢᱤᱡ ᱛᱮᱠᱤᱱ ᱯᱮᱨᱮᱡ ᱠᱮᱫ ᱢᱮᱭᱟ, ᱟᱢ ᱫᱚ ᱦᱟᱯᱮᱱ ᱯᱩᱸᱰ ᱠᱟᱱᱟᱢ, ᱟᱫᱚ ᱟᱢᱨᱮᱱ ᱫᱟᱲᱮ ᱫᱚ ᱯᱩᱸᱰ ᱠᱚᱜᱮ ᱠᱚ ᱦᱩᱭᱩᱜ ᱛᱟᱢᱟ, ᱯᱩᱸᱰ ᱯᱟᱴᱷᱟ ᱥᱮ ᱯᱩᱸᱰ ᱵᱚᱫᱟ ᱥᱮ ᱯᱩᱸᱰ ᱥᱟᱺᱰᱤ ᱠᱚᱜᱮ᱾ ᱱᱚᱜᱼᱚᱭ ᱱᱚᱰᱮ ᱩᱱ ᱥᱚᱢᱚᱭ ᱚᱱᱟ ᱵᱤᱱᱛᱤ ᱵᱟᱠᱷᱮᱲ ᱠᱟᱛᱷᱟ ᱨᱮ ᱞᱟᱹᱭ ᱟᱫᱮ ᱛᱟᱦᱮᱸᱫ᱾ ᱟᱫᱚ ᱩᱱᱤ ᱨᱮᱱ ᱫᱚ ᱦᱚᱸᱜᱼᱚ ᱱᱚᱝᱠᱟᱱ ᱠᱚᱜᱮ ᱫᱟᱲᱮ ᱠᱚ ᱦᱩᱭᱩᱜᱼᱟ, ᱚᱱᱟᱭ ᱞᱟᱹᱭ ᱟᱫᱮ ᱛᱟᱦᱮᱸᱫ᱾ ᱟᱫᱚᱧ ᱢᱮᱱᱫᱟ, ᱛᱟᱦᱞᱮ ᱛᱮᱦᱮᱧ ᱟᱛᱟᱨ ᱜᱚᱡ ᱪᱟᱵᱟ ᱠᱚᱣᱟ ᱱᱩᱠᱩ ᱢᱟᱱᱣᱟ, ᱟᱫᱚ ᱛᱟᱦᱞᱮ ᱛᱚ ᱱᱩᱠᱩ ᱫᱚ ᱵᱟᱧᱪᱟᱣ ᱠᱚ ᱦᱩᱭᱩᱜᱼᱟ, ᱪᱤᱠᱟᱛᱤᱧ ᱵᱟᱧᱪᱟᱣ ᱠᱚᱣᱟ? ᱯᱞᱮᱱ ᱮ ᱠᱷᱟᱴᱟᱣ ᱜᱚᱫ ᱠᱮᱫᱟ, ᱢᱮᱱᱫᱟᱭ, ᱛᱟᱦᱞᱮ ᱱᱩᱠᱩ ᱫᱚ ᱟᱫᱚ ᱦᱤᱦᱤᱲᱤ ᱯᱤᱯᱤᱲᱤ ᱠᱷᱚᱡ ᱫᱚ ᱥᱚᱨᱟᱣ ᱠᱚᱣᱟᱹᱧ᱾ ᱚᱠᱟᱨᱮ? ᱦᱟᱨᱟᱛᱟᱜ ᱵᱩᱨᱩ᱾ ᱦᱟᱨᱟᱛᱟᱜ ᱵᱩᱨᱩ ᱫᱚ ᱪᱮᱫᱟᱜ ᱮ ᱥᱚᱨᱟᱣ ᱠᱚᱣᱟ? ᱢᱮᱱᱫᱟᱭ, ᱫᱷᱤᱨᱤ ᱜᱟᱲ, ᱫᱷᱤᱨᱤ ᱫᱟᱸᱫᱮᱨ ᱦᱮᱱᱟᱜᱼᱟ, ᱫᱷᱤᱨᱤ ᱥᱩᱸᱫᱷ ᱦᱮᱱᱟᱜᱼᱟ᱾ ᱟᱨ ᱚᱸᱰᱮ ᱫᱟᱹᱣᱲᱟᱹ ᱫᱷᱤᱨᱤ ᱞᱮᱠᱟ ᱢᱤᱫᱴᱟᱝ ᱫᱷᱤᱨᱤ ᱦᱚᱸ ᱦᱮᱱᱟᱜᱼᱟ, ᱚᱱᱟ ᱫᱚ ᱡᱟᱦᱟᱸ ᱥᱤᱧ ᱠᱟᱜ ᱜᱟᱱᱚᱜᱼᱟ᱾ ᱟᱫᱚ ᱚᱱᱮ ᱚᱸᱰᱮ ᱢᱮᱱᱫᱟ, ᱚᱸᱰᱮᱧ ᱤᱫᱤ ᱞᱮᱠᱚ ᱠᱷᱟᱡ ᱛᱟᱦᱞᱮ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱮ ᱡᱟᱹᱲᱤ ᱨᱮᱦᱚᱸ ᱛᱟᱦᱞᱮ ᱱᱩᱠᱩ ᱢᱟᱱᱣᱟ ᱫᱚ ᱵᱟᱠᱚ ᱜᱩᱡᱩᱜᱼᱟ᱾ ᱟᱫᱚᱭ ᱩᱭᱦᱟᱹᱨ ᱠᱮᱫᱟ, ᱡᱩᱫᱤ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱮ ᱡᱟᱹᱲᱤ ᱟᱨ ᱚᱸᱰᱮᱧ ᱥᱟᱢᱵᱟᱣ ᱠᱟᱠᱚᱣᱟ, ᱨᱮᱸᱜᱮᱡ ᱛᱮ ᱛᱚᱠᱚ ᱜᱩᱡᱩᱜᱼᱟ᱾ ᱟᱫᱚ ᱢᱮᱱᱫᱟ, ᱛᱟᱦᱞᱮ ᱪᱮᱫ ᱪᱤᱠᱟᱹᱭ ᱦᱩᱭᱩᱜᱼᱟ? ᱛᱟᱦᱞᱮ ᱩᱱᱠᱩ ᱥᱮᱨᱢᱟᱯᱩᱨᱤ ᱨᱮᱱ ᱡᱟᱦᱟᱸᱭ ᱠᱟᱹᱯᱤᱞ ᱜᱟᱹᱭ, ᱩᱱᱠᱩ ᱤᱫᱤ ᱠᱟᱛᱮᱫ ᱚᱱᱟ ᱫᱷᱤᱨᱤ ᱥᱩᱸᱫᱽ ᱨᱤᱧ ᱥᱟᱢᱵᱟᱣ ᱠᱟᱠᱚᱣᱟ᱾ ᱛᱟᱦᱞᱮ ᱜᱟᱹᱭᱟᱜ ᱛᱚᱣᱟ ᱧᱩ ᱠᱟᱛᱮᱫ ᱩᱱᱠᱩ ᱢᱟᱱᱣᱟ ᱫᱚᱠᱚ ᱵᱟᱧᱪᱟᱣ ᱛᱟᱦᱮᱱᱟ᱾ ᱟᱨᱚᱭ ᱩᱭᱦᱟᱹᱨ ᱠᱮᱫᱟ, ᱛᱟᱦᱞᱮ ᱩᱱᱠᱩ ᱢᱟᱠᱚ ᱵᱟᱧᱪᱟᱣ ᱛᱟᱦᱮᱱ ᱠᱟᱱ ᱢᱟᱱᱣᱟ ᱢᱟ ᱛᱚᱣᱟ ᱧᱩ ᱠᱟᱛᱮᱫ, ᱟᱨ ᱜᱟᱹᱭ ᱠᱚᱫᱚ ᱛᱟᱦᱞᱮ ᱪᱮᱫ ᱡᱚᱢ ᱛᱮᱠᱚ ᱵᱟᱧᱪᱟᱣ ᱛᱟᱦᱮᱱᱟ? ᱟᱫᱚ ᱚᱱᱮ ᱩᱱ ᱥᱚᱢᱚᱭ ᱩᱱᱠᱩ ᱵᱤᱨ ᱨᱮᱱᱟᱜ ᱯᱟᱛ ᱯᱟᱞᱦᱟ ᱜᱷᱟᱥ ᱠᱚ ᱥᱟᱢᱵᱟᱣ ᱦᱚᱴᱚ ᱠᱟᱫᱟ, ᱢᱚᱬᱮ ᱢᱟᱦᱟ ᱨᱮᱱᱟᱜ ᱡᱚᱢᱟᱜ᱾ ᱟᱨ ᱥᱤᱨᱡᱚᱱᱤᱭᱟᱹ ᱦᱟᱸᱰᱮ ᱦᱚᱦᱚᱣᱟᱭ ᱠᱟᱱᱟ, "ᱢᱟᱨᱟᱝ ᱵᱩᱨᱩ, ᱫᱮᱞᱟ ᱨᱟᱠᱟᱵ ᱦᱤᱡᱩᱜ ᱢᱮ, ᱥᱮ ᱞᱤᱴᱟᱹ ᱜᱚᱰᱮᱛ ᱦᱤᱡᱩᱜ ᱢᱮ, ᱥᱮᱸᱜᱮᱞ ᱫᱟᱜ ᱤᱧ ᱟᱲᱟᱜ ᱫᱟ᱾" ᱢᱮᱱᱫᱟ, "ᱦᱮᱸ, ᱪᱟᱞᱟᱜ ᱠᱟᱹᱱᱟᱹᱧ᱾" ᱟᱫᱚ ᱩᱱᱤ ᱵᱟᱭ ᱨᱟᱠᱟᱵ ᱞᱮᱱᱠᱷᱟᱱ ᱥᱮᱸᱜᱮᱞ ᱫᱟᱜ ᱵᱟᱭ ᱡᱟᱹᱲᱤ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟ ᱠᱟᱛᱮ ᱢᱟᱨᱟᱝ ᱵᱩᱨᱩ ᱫᱚ ᱛᱟᱦᱞᱮ ᱩᱱᱠᱩᱭ ᱥᱟᱹᱛ ᱥᱟᱯᱲᱟᱣ ᱠᱮᱫ ᱠᱚᱣᱟ, ᱫᱟᱹᱣᱲᱟᱹ ᱫᱷᱤᱨᱤ ᱛᱮᱭ ᱞᱟᱰᱟᱯ ᱦᱚᱴᱚ ᱠᱟᱫᱟ ᱥᱮᱭ ᱥᱤᱧ ᱦᱚᱴᱚ ᱠᱟᱫᱟ, ᱟᱨ ᱥᱮᱨᱢᱟ ᱯᱩᱨᱤᱭ ᱪᱟᱞᱟᱣ ᱮᱱᱟ᱾ ᱱᱚᱜᱼᱚᱭ ᱱᱚᱝᱠᱟ ᱜᱮ ᱟᱫᱚ ᱢᱚᱬᱮ ᱥᱤᱧ ᱢᱚᱬᱮ ᱧᱤᱫᱟᱹ ᱡᱷᱚᱢᱚᱨ ᱡᱷᱚᱢᱚᱨ ᱮ ᱫᱟᱜ ᱮ ᱡᱟᱹᱲᱤ ᱠᱮᱫᱟ᱾ ᱟᱫᱚ ᱚᱱᱟ ᱫᱟᱜ ᱡᱟᱹᱲᱤ ᱨᱮ ᱵᱤᱨ ᱵᱩᱨᱩ ᱫᱟᱨᱮ ᱱᱟᱹᱲᱤ ᱥᱟᱠᱟᱢ ᱯᱟᱞᱦᱟ ᱡᱚᱛᱚ ᱡᱷᱟᱣᱨᱟᱣ ᱮᱱᱟ, ᱡᱷᱟᱣᱨᱟᱣ ᱮᱱᱟ᱾ ᱟᱫᱚ ᱢᱚᱬᱮ ᱥᱤᱧ ᱢᱚᱬᱮ ᱧᱤᱫᱟᱹ ᱯᱚᱨ ᱚᱱᱮ ᱩᱱ ᱥᱚᱢᱚᱭ ᱥᱤᱨᱡᱚᱱᱤᱭᱟᱹᱭ ᱢᱮᱱᱫᱟ, "ᱫᱩᱥᱮ ᱢᱚᱧᱪᱚ ᱛᱮᱫᱚ ᱪᱟᱞᱟᱜ ᱢᱮ, ᱢᱟᱱᱣᱟ ᱠᱚᱫᱚ ᱠᱚ ᱜᱚᱡ ᱪᱟᱵᱟᱭᱮᱱᱟ ᱥᱮ ᱵᱟᱠᱚ ᱪᱟᱵᱟ ᱞᱮᱱᱟ, ᱥᱮ ᱪᱤᱞᱤ ᱠᱚᱠᱚ ᱜᱚᱡ ᱮᱱᱟ, ᱱᱚᱣᱟ ᱠᱷᱚᱵᱚᱨ ᱟᱹᱜᱩᱭ ᱛᱟᱵᱚᱱ ᱢᱮ᱾" ᱩᱱ ᱥᱚᱢᱚᱭ ᱵᱟᱝᱢᱟ ᱠᱟᱛᱷᱟᱭ ᱩᱱᱤ ᱞᱤᱴᱟᱹ ᱜᱚᱰᱮᱛ ᱢᱟᱨᱟᱝ ᱵᱩᱨᱩ ᱥᱟᱶ ᱡᱟᱦᱮᱨ ᱟᱭᱳᱭ ᱢᱮᱱᱫᱟ, "ᱤᱧ ᱦᱚᱧ ᱪᱟᱞᱟᱜᱼᱟ ᱟᱢ ᱥᱟᱶᱛᱮ ᱢᱚᱧᱪᱚᱯᱩᱨᱤ ᱢᱟᱹᱱᱢᱤ ᱧᱮᱧᱮᱞ ᱫᱚ᱾" ᱟᱫᱚ ᱠᱷᱟᱱ ᱫᱚᱭ ᱢᱮᱱᱫᱟ, "ᱪᱚᱞᱚ ᱛᱚᱵᱮ᱾" ᱟᱫᱚ ᱚᱱᱮ ᱩᱱ ᱥᱚᱢᱚᱭ ᱠᱤᱱ ᱟᱬᱜᱚᱭᱮᱱᱟ᱾ ᱟᱫᱚ ᱟᱹᱰᱤ ᱚᱠᱚᱡ ᱠᱟᱛᱷᱟ ᱠᱟᱱᱟ, ᱠᱷᱟᱴᱚ ᱢᱟᱪᱷᱟ ᱛᱤᱧ ᱞᱟᱹᱭᱟ ᱦᱟᱸᱜ, ᱵᱩᱵᱩᱡ ᱛᱮ ᱮᱠᱴᱩᱠᱩ ᱮᱴᱠᱮᱴᱚᱬᱮ ᱧᱚᱜ ᱯᱮ ᱵᱩᱡᱟ᱾ ᱟᱫᱚ ᱛᱟᱦᱞᱮ ᱩᱱ ᱥᱚᱢᱚᱭ ᱠᱤᱱ ᱟᱬᱜᱚᱭᱮᱱ ᱠᱷᱟᱱ, ᱵᱟᱝᱢᱟ ᱠᱟᱛᱷᱟᱭ ᱡᱟᱦᱟᱸ ᱴᱷᱮᱱ ᱠᱤᱱ ᱟᱬᱜᱚᱭᱮᱱᱟ, ᱚᱱᱮ ᱚᱸᱰᱮ ᱫᱚ ᱢᱤᱫᱴᱟᱝ ᱪᱮᱬᱮ ᱠᱤᱱ ᱧᱟᱢ ᱟᱠᱟᱫᱮᱭᱟ᱾ ᱪᱮᱬᱮ ᱫᱚ ᱪᱮᱫ ᱪᱤᱠᱟᱹ ᱛᱮᱠᱤᱱ ᱧᱟᱢ ᱠᱮᱫᱮᱭᱟ? ᱥᱮᱸᱜᱮᱞ ᱫᱟᱜ ᱡᱟᱹᱲᱤ ᱛᱮ ᱵᱟᱭ ᱜᱚᱡ ᱞᱮᱱᱟ᱾ ᱢᱮᱱᱠᱷᱟᱱ ᱪᱮᱬᱮ ᱫᱚ ᱟᱹᱰᱤ, ᱢᱟᱱᱮ, ᱪᱮᱫ ᱞᱤᱧ ᱢᱮᱱᱟ, ᱢᱟᱱᱮ ᱵᱤᱜᱽᱜᱟᱱᱤ ᱞᱮᱠᱟ ᱜᱚᱵᱮᱥᱚᱠ, ᱡᱮᱢᱚᱱ ᱛᱮᱦᱮᱧ ᱵᱤᱜᱽᱜᱟᱱ ᱠᱚᱠᱚ ᱞᱟᱹᱭ ᱫᱟᱲᱮᱭᱟᱜ ᱠᱟᱱᱟ, ᱱᱤᱱᱟᱹᱜ ᱛᱟᱹᱨᱤᱠᱷ ᱠᱷᱚᱡ ᱱᱚᱛᱮ ᱦᱚᱭ ᱫᱟᱜᱟ, ᱱᱤᱱᱟᱹᱜ ᱛᱟᱹᱨᱤᱠᱷ ᱠᱷᱚᱡ ᱱᱚᱛᱮ ᱵᱷᱟᱰᱚᱭᱟ ᱥᱮ ᱟᱨᱮᱞᱟ᱾ ᱚᱱᱠᱟᱜᱮ ᱪᱮᱬᱮ ᱠᱚᱫᱚ ᱩᱱᱠᱩᱣᱟᱜ ᱚᱱᱮ ᱚᱱᱠᱟᱱᱟᱜ, ᱢᱟᱱᱮ ᱵᱤᱜᱽᱜᱟᱱ ᱠᱷᱚᱡ ᱦᱚᱸ ᱵᱮᱥᱤ ᱜᱚᱵᱮᱥᱚᱱᱟ ᱪᱤᱱᱛᱟᱹ ᱦᱮᱱᱟᱜ ᱛᱟᱠᱚᱣᱟ᱾ ᱪᱮᱬᱮᱭ ᱵᱩᱡᱽ ᱠᱟᱫᱟ, ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱮ ᱡᱟᱹᱲᱤᱭᱟ᱾ ᱛᱟᱦᱞᱮ ᱚᱱᱮ ᱩᱱ ᱥᱚᱢᱚᱭ ᱪᱮᱫ ᱮ ᱪᱤᱠᱟᱹᱣ ᱠᱟᱫᱟ? ᱫᱟᱨᱮ ᱨᱮᱱᱟᱜ ᱨᱚᱦᱚᱲ ᱰᱟᱹᱨ ᱛᱷᱚᱜᱟᱜ ᱛᱷᱚᱜᱟᱜ ᱛᱮᱭ ᱵᱷᱩᱜᱟᱹᱜ ᱟᱠᱟᱫᱟ᱾ ᱮᱠᱵᱟᱨᱮ ᱟᱹᱰᱤ ᱵᱷᱤᱛᱨᱤ ᱵᱚᱞᱚ ᱟᱠᱟᱱᱟ ᱟᱨᱮ ᱛᱟᱦᱮᱸ ᱟᱠᱟᱱᱟ᱾ ᱟᱫᱚ ᱩᱱᱤ ᱟᱨ ᱱᱚᱛᱮ ᱵᱤᱨ ᱨᱮᱱ ᱡᱤᱭᱟᱹᱞᱤ ᱠᱚᱦᱚᱸ ᱠᱚ ᱵᱩᱡᱟ ᱫᱟᱜ ᱡᱟᱹᱲᱤ ᱦᱤᱡᱩᱜ ᱠᱟᱱᱟ᱾ ᱟᱫᱚ ᱦᱚᱸᱜᱼᱚᱭ ᱱᱚᱝᱠᱟᱱᱟᱜ ᱠᱟᱛᱷᱟ ᱠᱚ ᱩᱱᱠᱩ ᱦᱚᱸᱠᱚ ᱵᱩᱡᱽ ᱛᱮ ᱢᱤᱫᱴᱟᱝ ᱜᱳᱛᱨᱳᱛ ᱫᱚ ᱵᱟᱲᱮ ᱰᱚᱸᱰᱷᱚᱨ ᱨᱮ ᱵᱚᱞᱚ ᱠᱟᱛᱮ, ᱵᱩᱨᱩ ᱨᱮ, ᱟᱲᱮ ᱰᱚᱸᱰᱷᱚᱨ ᱨᱮ ᱵᱚᱞᱚ ᱠᱟᱛᱮ ᱮ ᱪᱩᱠᱩ ᱛᱟᱦᱮᱸ ᱠᱟᱱᱟ᱾ ᱟᱫᱚ ᱱᱚᱜᱼᱚᱭ ᱱᱚᱝᱠᱟ ᱜᱮ ᱟᱭᱢᱟ ᱪᱮᱬᱮ ᱪᱩᱯᱨᱩᱫ ᱠᱚᱫᱚ ᱫᱤᱥ ᱦᱩᱫᱤᱥᱟᱱ ᱦᱚᱲ ᱦᱚᱛᱮᱡ ᱛᱮᱠᱚ ᱢᱮᱱᱟᱜ ᱠᱚᱜᱮᱭᱟ᱾ ᱟᱫᱚ ᱚᱱᱮ ᱡᱟᱦᱟᱸ ᱦᱮᱸᱥᱟᱜ ᱫᱟᱨᱮ ᱵᱩᱴᱟᱹ ᱨᱮ, ᱩᱱᱤ ᱦᱮᱸᱥᱟᱜ ᱰᱟᱹᱨ ᱨᱮ ᱛᱷᱚᱜᱟᱜ ᱵᱷᱩᱜᱟᱹᱜ ᱠᱟᱛᱮ ᱡᱟᱦᱟᱸᱭ ᱛᱩᱯ ᱪᱮᱬᱮᱭ ᱵᱚᱞᱚ ᱞᱮᱱ ᱟᱨᱮ ᱛᱟᱦᱮᱸ ᱠᱟᱱ, ᱩᱱᱤ ᱫᱚ ᱟᱫᱚ ᱢᱚᱬᱮ ᱥᱤᱧ ᱢᱚᱬᱮ ᱧᱤᱫᱟᱹ ᱯᱚᱨ ᱫᱚ ᱚᱱᱟ ᱵᱷᱩᱜᱟᱹᱜ ᱠᱷᱚᱱ ᱫᱚᱭ ᱩᱰᱩᱠ ᱟᱠᱟᱱᱟ᱾ ᱩᱰᱩᱠ ᱠᱟᱛᱮ ᱟᱫᱚ ᱟᱭᱟᱜ ᱢᱤᱫᱴᱟᱝ ᱥᱚᱵᱚᱫ ᱫᱤᱥᱚᱢ ᱨᱮᱭ ᱯᱟᱥᱱᱟᱣ ᱫᱟ᱾ ᱢᱟᱱᱮ ᱪᱮᱫ ᱞᱮᱠᱟᱭ ᱯᱟᱥᱱᱟᱣ ᱫᱟ? ᱨᱟᱜ ᱟᱲᱟᱝ ᱫᱟᱭ, ᱛᱩᱫ, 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 ᱢᱟᱱᱮ ᱛᱩᱫ ᱛᱩᱫ ᱮ ᱫᱷᱩᱨᱟᱹᱣ ᱟᱠᱟᱱᱟ᱾ ᱟᱫᱚ ᱚᱱᱮ ᱩᱱ ᱥᱚᱢᱚᱭ ᱟᱫᱚ ᱠᱤᱱ ᱧᱮᱞᱮ ᱠᱟᱱᱟ, ᱱᱩᱜᱼᱩᱭ ᱱᱩᱭ ᱢᱤᱫᱴᱟᱝ ᱪᱮᱬᱮ ᱫᱚᱭ ᱛᱩᱫ ᱟᱠᱟᱱᱟ, ᱛᱟᱦᱞᱮ ᱱᱩᱭ ᱫᱚ ᱵᱷᱩᱜᱟᱹᱜ ᱨᱮᱭ ᱩᱠᱩ ᱛᱟᱦᱮᱸ ᱠᱟᱱᱟ᱾ ᱟᱨ ᱱᱚᱛᱮ ᱠᱤᱱ ᱧᱮᱞᱮ ᱠᱟᱱᱟ, ᱵᱟᱲᱮ ᱰᱷᱚᱸᱰᱚᱨ ᱠᱷᱚᱡ ᱦᱚᱸ ᱢᱤᱫᱴᱟᱝ ᱜᱳᱛᱨᱳᱛ ᱫᱚ ᱢᱚᱬᱮ ᱥᱤᱧ ᱢᱚᱬᱮ ᱧᱤᱫᱟᱹ ᱩᱯᱟᱹᱥᱟ ᱛᱤᱨᱟᱹᱥᱟᱭ ᱥᱮᱴᱮᱨ ᱩᱰᱩᱠ ᱟᱠᱟᱱᱟ᱾ ᱩᱱᱤ ᱦᱚᱸᱭ ᱦᱚᱢᱚᱨ ᱦᱟᱞᱟᱝ ᱡᱚᱝ ᱠᱟᱱᱟ ᱨᱮᱸᱜᱮᱡ ᱡᱟᱞᱟ᱾ ᱟᱫᱚ ᱚᱱᱮ ᱚᱸᱰᱮ ᱜᱮ ᱵᱟᱝᱢᱟ ᱠᱟᱛᱷᱟᱭ ᱩᱱᱠᱤᱱ ᱠᱤᱱ ᱨᱚᱲ ᱥᱟᱰᱮ ᱠᱟᱣᱫᱟ᱾ ᱟᱫᱚ ᱦᱟᱸᱜ ᱤᱧ ᱫᱚ ᱨᱟᱹᱲ ᱛᱮᱫ ᱫᱚ ᱵᱟᱹᱧ ᱞᱟᱹᱭᱫᱟ᱾ ᱦᱮᱸᱥᱟᱜ ᱢᱟ ᱪᱚᱴᱮ ᱨᱮ, ᱡᱟ ᱜᱚᱸᱥᱟᱭ ᱛᱩᱜᱮ ᱢᱟᱢ ᱨᱟᱜᱮ ᱠᱟᱱ, ᱵᱟᱲᱮ ᱢᱟ ᱞᱟᱲᱮ ᱨᱮ, ᱡᱟ ᱜᱚᱸᱥᱟᱭ ᱜᱳᱛᱨᱳᱛ ᱢᱟᱢ ᱦᱚᱢᱚᱨ᱾ ᱫᱮᱥ ᱪᱚᱝ ᱟᱹᱪᱩᱨᱮᱱ, ᱡᱟ ᱜᱚᱸᱥᱟᱭ ᱛᱩᱜᱮ ᱢᱟᱢ ᱨᱟᱜᱮ ᱠᱟᱱ, ᱫᱤᱥᱚᱢ ᱪᱚᱝ ᱵᱤᱦᱩᱨᱮᱱ, ᱡᱟ ᱜᱚᱸᱥᱟᱭ ᱜᱳᱛᱨᱳᱛ ᱢᱟᱢ ᱦᱚᱢᱚᱨ᱾ ᱟᱫᱚ ᱱᱚᱜᱼᱚᱭ ᱱᱚᱝᱠᱟ ᱜᱮ, ᱟᱫᱚ ᱟᱭᱢᱟ ᱠᱟᱛᱷᱟ, ᱚᱱᱟ ᱫᱚ ᱟᱹᱰᱤ ᱞᱟᱹᱴᱩ ᱥᱮᱨᱮᱧ ᱠᱟᱱᱟ᱾ ᱟᱫᱚ ᱦᱚᱸᱜᱼᱚ ᱱᱟ ᱜᱮᱠᱚ ᱞᱟᱹᱭᱟᱜ ᱠᱟᱱᱟ, ᱵᱟᱝᱢᱟ ᱦᱚᱸᱜᱼᱚ ᱱᱟ ᱨᱟᱹᱲ ᱟᱨ ᱚᱱᱟ ᱫᱚ ᱚᱱᱟ ᱵᱟᱦᱟ ᱨᱮᱱᱟᱜ ᱨᱟᱹᱲ᱾ ᱟᱫᱚ ᱪᱮᱫᱟᱜ ᱵᱟᱦᱟ ᱨᱮᱱᱟᱜ ᱨᱟᱹᱲ ᱫᱚ ᱦᱩᱭᱱᱟ? ᱦᱚᱸᱜᱼᱚᱭ ᱱᱚᱰᱮ ᱜᱮ ᱟᱫᱚ ᱠᱤᱱ ᱧᱮᱞ ᱤᱫᱤᱭᱮᱫ ᱠᱚᱣᱟ, ᱢᱮᱱᱟᱜ ᱠᱚᱜᱮᱭᱟ᱾ ᱱᱚᱝᱠᱟ ᱠᱟᱛᱮ ᱫᱷᱤᱨᱤ ᱫᱟᱸᱫᱮᱨ ᱴᱷᱮᱡ ᱠᱤᱱ ᱪᱟᱞᱟᱣᱱᱟ, ᱦᱟᱨᱟᱛᱟᱜ ᱵᱩᱨᱩ ᱫᱷᱤᱨᱤ ᱜᱟᱲ ᱫᱷᱤᱨᱤ ᱫᱟᱸᱫᱮᱨ᱾ ᱚᱸᱰᱮ ᱦᱚᱸ ᱚᱱᱟ ᱡᱟᱦᱟᱸ ᱢᱤᱫ ᱨᱟᱹᱲ ᱛᱮᱜᱮ ᱚᱸᱰᱮ ᱠᱤᱱ ᱦᱚᱦᱚ ᱟᱠᱚ ᱠᱟᱱᱟ ᱡᱮ, "ᱢᱟ ᱦᱳ ᱡᱷᱤᱡ ᱛᱟᱵᱚᱱ ᱯᱮ᱾" ᱟᱫᱚ ᱵᱟᱠᱚ ᱡᱷᱤᱡ ᱮᱫᱟ᱾ ᱟᱫᱚ ᱵᱟᱝ ᱡᱷᱤᱡ ᱨᱮᱱᱟᱜ ᱠᱟᱨᱚᱱ ᱫᱚ ᱱᱚᱰᱮ ᱢᱤᱫᱴᱟᱝ ᱟᱹᱰᱤ ᱢᱟᱨᱟᱝ ᱡᱤᱱᱤᱥ ᱢᱮᱱᱟᱜᱼᱟ᱾ ᱟᱫᱚ ᱦᱟᱸᱜ ᱚᱱᱟ ᱵᱤᱱᱛᱤ ᱠᱟᱛᱷᱟ ᱞᱟᱹᱴᱩᱜ ᱠᱟᱱ ᱜᱮᱭᱟ, ᱢᱮᱱ ᱢᱮᱱᱛᱮ ᱥᱟᱹᱨᱤ ᱧᱚᱜ ᱢᱮᱱ ᱞᱮᱠᱷᱟᱱ ᱪᱮᱫᱟᱜ ᱞᱟᱹᱴᱩᱜ ᱠᱟᱱᱟ? ᱢᱚᱬᱮ ᱥᱤᱧ ᱢᱚᱬᱮ ᱧᱤᱫᱟᱹ ᱯᱩᱨᱟᱹᱣ ᱮᱱᱟ ᱡᱚᱠᱷᱚᱱ ᱥᱮᱸᱜᱮᱞ ᱫᱟᱜ ᱡᱟᱹᱲᱤ, ᱟᱫᱚ ᱚᱱᱮ ᱩᱱ ᱥᱚᱢᱚᱭ ᱩᱱᱤ ᱯᱤᱞᱪᱤ ᱵᱩᱲᱦᱤ ᱫᱚᱭ ᱢᱮᱱᱫᱟ, "ᱮ ᱦᱟᱲᱟᱢ, ᱦᱚᱸᱜᱼᱚᱭ ᱛᱚ ᱢᱚᱬᱮ ᱥᱤᱧ ᱢᱚᱬᱮ ᱧᱤᱫᱟᱹ ᱢᱟ ᱯᱩᱨᱟᱹᱣᱮᱱ, ᱛᱟᱦᱞᱮ ᱢᱟᱥᱮ ᱧᱮᱞ ᱛᱟᱞᱟᱝ ᱢᱮ, ᱫᱟᱜ ᱡᱟᱹᱲᱤ ᱫᱚ ᱵᱚᱱᱫᱚ ᱠᱮᱫᱟ ᱥᱮ ᱵᱟᱝ?" ᱟᱫᱚᱭ ᱢᱮᱱᱫᱟ, "ᱢᱟᱨᱟᱝ ᱵᱩᱨᱩᱭ ᱢᱮᱱ ᱟᱠᱟᱫᱟ ᱩᱰᱩᱠ ᱞᱟᱝᱟᱭ ᱦᱮᱡ ᱠᱟᱛᱮᱫ, ᱟᱨ ᱟᱢ ᱩᱭᱩᱝ ᱥᱟᱱᱟᱭᱮᱫ ᱢᱮᱭᱟ, ᱮᱠᱵᱟᱨᱮ ᱫᱩᱲᱩᱵ ᱛᱷᱤᱨ ᱠᱚᱢ ᱥᱮ ᱱᱚᱣᱟ ᱜᱟᱲ ᱵᱷᱤᱛᱤᱨ ᱨᱮᱜᱮ, ᱫᱷᱤᱨᱤ ᱜᱟᱲ ᱵᱷᱤᱛᱤᱨ ᱨᱮ᱾" ᱟᱫᱚᱭ ᱫᱷᱚᱢᱠᱟᱣ ᱵᱟᱲᱟ ᱠᱮᱫᱮ ᱠᱷᱟᱱ ᱵᱚᱞᱚ ᱨᱩᱣᱟᱹᱲ ᱮᱱᱟᱠᱤᱱ᱾ ᱵᱚᱞᱚ ᱨᱩᱣᱟᱹᱲ ᱠᱟᱛᱮᱫ ᱵᱷᱤᱛᱨᱤ ᱥᱮᱫ ᱟᱫᱚ ᱦᱟᱲᱟᱢ ᱫᱚᱭ ᱩᱭᱦᱟᱹᱨᱮᱫ ᱜᱮᱭᱟ, ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱮ ᱡᱟᱹᱲᱤ ᱠᱮᱫᱟ ᱟᱨ ᱞᱮ ᱵᱟᱧᱪᱟᱣ ᱟᱠᱟᱱᱟ, ᱟᱨᱦᱚᱸ ᱥᱤᱨᱡᱚᱱᱤᱭᱟᱹ ᱪᱮᱫ ᱪᱚᱝ ᱦᱟᱸᱜ ᱮ ᱢᱮᱱ, ᱪᱮᱫ ᱪᱚᱭ ᱢᱚᱱᱮ ᱡᱮ ᱱᱩᱠᱩ ᱢᱟᱹᱱᱢᱤ ᱠᱚ ᱵᱟᱧᱪᱟᱣ ᱮᱱᱟ, ᱛᱟᱦᱞᱮ ᱯᱟᱥᱮᱡ ᱟᱨᱦᱚᱸᱭ ᱜᱚᱡ ᱨᱮᱱᱟᱜ ᱮ ᱪᱮᱥᱴᱟᱭ᱾ ᱟᱫᱚ ᱱᱚᱝᱠᱟ ᱠᱚ ᱦᱟᱱᱟ ᱱᱟ ᱦᱩᱱᱟᱹᱨ ᱮ ᱩᱭᱦᱟᱹᱨ ᱡᱚᱝ ᱠᱟᱱᱟ᱾ ᱯᱤᱞᱪᱤ ᱵᱩᱲᱦᱤ ᱜᱚᱜᱚ ᱦᱚᱲᱟᱜ ᱠᱟᱡᱽ, ᱟᱫᱚᱭ ᱢᱮᱱᱫᱟ, ᱦᱟᱲᱟᱢ ᱛᱚᱭ ᱛᱷᱤᱨ ᱟᱠᱟᱱᱟ ᱦᱟᱹᱱᱤ ᱵᱷᱤᱛᱨᱤ ᱥᱮᱫ, ᱦᱟᱯᱮ ᱥᱮ ᱤᱧ ᱜᱮ ᱠᱟᱹᱴᱤᱡ ᱤᱧ ᱴᱷᱮᱞᱟᱣ ᱡᱷᱤᱡ ᱞᱮᱜᱮᱧ ᱧᱮᱞᱟ᱾ ᱟᱫᱚ ᱫᱟᱹᱣᱲᱟᱹ ᱫᱷᱤᱨᱤ ᱵᱟᱝ ᱛᱚᱭ ᱡᱷᱤᱡ ᱫᱟᱲᱮᱭᱟᱜ ᱠᱟᱱᱟ, ᱠᱮᱲᱮ ᱢᱮᱴᱮᱭ ᱴᱷᱮᱞᱟᱣ ᱮᱫᱟᱭ, ᱴᱷᱮᱞᱟᱣ ᱴᱷᱮᱞᱟᱣ ᱛᱮ ᱱᱟᱥᱮᱱᱟᱜ ᱩᱵ ᱯᱟᱨᱚᱢᱚᱜ ᱞᱮᱠᱟ ᱦᱚᱭᱛᱚ ᱯᱷᱟᱸᱠ ᱜᱚᱫ ᱠᱮᱫᱟᱭ, ᱠᱤᱝᱵᱟ ᱱᱟᱥᱮᱱᱟᱜ ᱢᱚᱴᱟ ᱧᱚᱜ ᱜᱚᱫ ᱢᱤᱫ ᱦᱩᱲᱩ ᱜᱟᱱ᱾ ᱟᱫᱚ ᱦᱟᱱᱛᱮ ᱨᱮᱢᱟ ᱫᱟᱜ ᱦᱮᱰᱮᱡᱚᱜ ᱠᱟᱱ, ᱥᱮᱸᱜᱮᱞ ᱡᱟᱹᱲᱤ ᱫᱟᱜ, ᱫᱷᱩᱣᱟᱹ ᱢᱟ ᱫᱚᱢᱮ ᱜᱩᱨᱞᱟᱹᱜ ᱠᱟᱱ᱾ ᱫᱟᱠᱟ ᱴᱩᱠᱩᱡ ᱨᱮᱱᱟᱜ ᱰᱷᱟᱠᱱᱟ ᱛᱮ ᱡᱩᱫᱤ ᱛᱮᱱ ᱛᱟᱦᱮᱱᱟ, ᱞᱟᱛᱟᱨ ᱨᱮ ᱡᱩᱫᱤ ᱫᱟᱠᱟ ᱤᱥᱤᱱᱚᱜ ᱥᱚᱢᱚᱭ ᱦᱮᱰᱮᱡᱚᱜᱼᱟ, ᱰᱷᱟᱠᱱᱟᱢ ᱚᱪᱚᱜ ᱜᱚᱫ ᱞᱮᱠᱷᱟᱱ ᱪᱮᱫ ᱢᱤᱫᱴᱟᱝ ᱥᱚᱭᱚᱝ ᱵᱷᱟᱵᱽ ᱩᱰᱩᱠᱚᱜᱼᱟ᱾ ᱟᱫᱚ ᱚᱱᱮ ᱚᱱᱠᱟᱱ ᱢᱤᱫᱴᱟᱝ ᱵᱷᱟᱵᱽ ᱮᱢᱚᱱ ᱡᱳᱨ ᱩᱰᱩᱠ ᱜᱚᱫ, ᱵᱚᱞᱚ ᱜᱚᱫ ᱮᱱᱟ ᱚᱱᱟ ᱫᱷᱤᱨᱤ ᱜᱟᱲ ᱵᱷᱤᱛᱨᱤ ᱥᱮᱫ, ᱦᱟᱨᱟᱛᱟᱜ ᱵᱩᱨᱩ ᱨᱮᱱᱟᱜ᱾ ᱯᱤᱞᱪᱩ ᱵᱩᱲᱦᱤᱭᱟᱜ ᱢᱮᱫᱦᱟ ᱨᱮᱜᱮ ᱯᱟᱲᱟᱣ ᱮᱱᱟ᱾ ᱢᱮᱫᱦᱟ ᱫᱚ ᱮᱠᱵᱟᱨᱮ ᱵᱟᱯᱷᱟᱣ ᱮᱱ ᱛᱟᱭᱟ᱾ ᱟᱹᱞᱩ ᱪᱮᱫ ᱞᱮᱠᱟ ᱵᱟᱯᱷᱟᱣ ᱠᱟᱛᱮ ᱪᱚᱠᱟᱜ ᱪᱷᱟᱞ ᱵᱚᱱ ᱚᱪᱚᱜ ᱜᱚᱫ ᱠᱟᱜ ᱞᱮᱠᱟ, ᱮᱠᱵᱟᱨᱮ ᱥᱚᱭᱚᱝ ᱵᱷᱟᱵᱽ ᱛᱮ ᱯᱩᱴᱩᱨ ᱮᱱ ᱛᱟᱭᱟ᱾ ᱟᱫᱚ ᱟᱵᱚ ᱵᱟᱵᱟ ᱦᱚᱲᱟᱜ ᱪᱮᱫ ᱞᱮᱠᱟ ᱢᱚᱪᱟ ᱜᱩᱪᱩ ᱢᱮᱱᱟᱜᱼᱟ, ᱚᱱᱠᱟᱜᱮ ᱩᱱᱤ ᱠᱩᱲᱤ ᱦᱚᱯᱚᱱᱟᱜ ᱦᱚᱸ ᱛᱟᱦᱮᱸ ᱠᱟᱱᱟ᱾ ᱟᱫᱚ ᱯᱨᱚᱛᱷᱚᱢ ᱡᱚᱱᱢᱚ ᱠᱩᱲᱤ ᱦᱚᱯᱚᱱ, ᱟᱫᱚ ᱚᱱᱟ ᱫᱚ ᱵᱟᱯᱷᱟᱣ ᱧᱩᱨᱩᱭᱮᱱ ᱛᱟᱭᱟ᱾ ᱟᱫᱚ ᱫᱚᱢᱮ ᱨᱟᱜ ᱵᱚᱛᱚᱨ ᱮᱱᱟᱭ᱾ ᱛᱟᱦᱞᱮ ᱦᱟᱲᱟᱢ ᱫᱚᱭ ᱢᱮᱱᱫᱟᱭ, "ᱢᱟ ᱱᱤᱛᱚᱜ ᱫᱚ ᱢᱮᱛᱟᱫ ᱢᱤᱭᱟᱹᱧ ᱟᱞᱚᱢ ᱩᱭᱩᱝᱟ, ᱱᱤᱛ ᱫᱚ ᱪᱮᱫ ᱮᱢ ᱪᱤᱠᱟᱹᱭᱟ? ᱵᱮᱢᱩᱠᱛᱤᱭᱮᱱᱟᱢ, ᱟᱫᱚᱢ ᱪᱤᱠᱟᱹᱭᱟ?" ᱟᱫᱚ ᱦᱚᱸᱜᱼᱚᱭ ᱱᱚᱣᱟ ᱠᱟᱛᱷᱟ ᱜᱮ, ᱟᱫᱚ ᱵᱮᱢᱩᱠᱛᱤᱭᱮᱱ ᱠᱷᱟᱱ ᱟᱫᱚ ᱩᱱᱤᱭᱟᱜ ᱢᱟᱨᱟᱝ ᱵᱩᱨᱩ ᱡᱚᱠᱷᱚᱱᱮ ᱦᱚᱦᱚ ᱟᱠᱚ ᱠᱟᱱᱟ, ᱡᱟᱦᱮᱨ ᱟᱭᱳ ᱠᱤᱱ ᱦᱮᱡ ᱟᱠᱟᱱ, ᱟᱫᱚ ᱩᱱ ᱥᱚᱢᱚᱭ ᱟᱫᱚ ᱵᱟᱠᱚ ᱡᱷᱤᱡ ᱫᱟ᱾ ᱟᱫᱚ ᱩᱱ ᱜᱮᱠᱚ ᱚᱬᱦᱮ ᱠᱟᱫᱟ, ᱵᱟᱝᱢᱟ ᱚᱱᱟ ᱟᱹᱰᱤ ᱚᱠᱚᱡ ᱠᱟᱛᱷᱟ, ᱚᱠᱚᱭ ᱢᱮᱱᱫᱚᱭ ᱡᱷᱤᱡ ᱟᱦᱳ ᱫᱷᱤᱨᱤ ᱜᱟᱲ ᱥᱤᱱᱤ ᱫᱚ, ᱚᱠᱚᱭ ᱢᱮᱱᱫᱚᱭ ᱞᱟᱰᱟ ᱵᱟᱦᱳ ᱠᱟᱯᱟᱴ ᱢᱟᱠᱣᱟᱲ ᱫᱚ᱾ ᱟᱫᱚ ᱱᱩᱠᱩ ᱡᱚᱛᱚ ᱢᱟ ᱦᱚᱦᱚ ᱟᱠᱚ ᱠᱟᱱᱟ ᱠᱚ, ᱢᱟᱨᱟᱝ ᱦᱤᱸᱥᱤ ᱰᱩᱢᱱᱤ ᱪᱷᱤᱛᱟᱹ ᱠᱟᱹᱯᱩᱨ ᱢᱟ ᱡᱷᱤᱡ ᱯᱮ᱾ ᱟᱫᱚ ᱚᱱᱟ ᱦᱚᱛᱮᱡ ᱛᱮ ᱩᱱᱠᱩᱣᱟᱜ ᱠᱟᱛᱷᱟ ᱫᱚ ᱚᱸᱰᱮ ᱚᱬᱦᱮᱜᱼᱟ᱾ ᱟᱫᱚ ᱛᱟᱦᱞᱮ ᱩᱱ ᱥᱚᱢᱚᱭ ᱯᱤᱞᱪᱩ ᱦᱟᱲᱟᱢ ᱯᱤᱞᱪᱩ ᱵᱩᱲᱦᱤ ᱚᱠᱚᱭ ᱵᱟᱠᱚ ᱡᱷᱤᱡ ᱞᱮᱫ ᱛᱮ, ᱟᱫᱚ ᱟᱹᱠᱤᱱ ᱜᱮ ᱠᱤᱱ ᱢᱮᱱᱫᱟ ᱛᱟᱦᱞᱮ ᱞᱟᱝ ᱡᱷᱤᱡ ᱠᱚᱣᱟ᱾ ᱟᱫᱚ ᱚᱱᱟ ᱦᱚᱛᱮᱡ ᱛᱮᱜᱮ ᱱᱚᱝᱠᱟ ᱦᱚᱸᱠᱚ ᱢᱮᱱ ᱠᱟᱫᱟ ᱡᱮ ᱢᱟᱨᱟᱝ ᱵᱩᱨᱩᱭ ᱡᱷᱤᱡᱟ ᱦᱳ ᱫᱷᱤᱨᱤ ᱜᱟᱲ ᱥᱤᱱᱤ ᱫᱚ, ᱡᱟᱦᱮᱨ ᱟᱭᱳᱭ ᱞᱟᱰᱟᱣᱟ ᱦᱳ ᱠᱟᱯᱟᱴ ᱢᱟ ᱠᱟᱣᱟᱲ ᱫᱚ᱾ ᱟᱫᱚ ᱦᱚᱸᱜᱼᱚᱭ ᱚᱱᱠᱟ ᱠᱟᱛᱮ ᱩᱱᱠᱤᱱ ᱠᱤᱱ ᱡᱷᱤᱡ ᱩᱰᱩᱠ ᱠᱮᱫ ᱠᱚᱣᱟ᱾ ᱟᱫᱚ ᱛᱟᱦᱞᱮ ᱡᱷᱤᱡ ᱩᱰᱩᱠ ᱠᱮᱫ ᱠᱚ ᱠᱷᱟᱱ ᱵᱩᱲᱦᱤ ᱫᱚ ᱫᱚᱢᱮᱭ ᱨᱟᱜ ᱠᱮᱫᱟ᱾ ᱟᱫᱚ ᱢᱮᱱᱫᱟ, "ᱪᱮᱫ ᱪᱤᱠᱟᱹᱭᱮᱱᱟ, ᱪᱮᱫ ᱪᱤᱠᱟᱹᱭᱮᱱᱟ?" ᱟᱫᱚ ᱦᱚᱸᱜᱼᱚᱭ ᱧᱮᱞ ᱢᱮ ᱜᱚᱴᱟᱧ ᱵᱮᱢ ᱠᱮᱫᱟ᱾ ᱟᱫᱚᱭ ᱢᱮᱱᱫᱟ, ᱡᱚᱠᱷᱚᱱ ᱯᱨᱚᱛᱷᱚᱢ ᱡᱚᱱᱢᱚ ᱢᱟᱱᱣᱟ ᱡᱚᱠᱷᱚᱱ ᱱᱚᱜᱼᱚᱭ ᱢᱚᱪᱟ ᱫᱟᱲᱤ ᱥᱮ ᱢᱚᱪᱟ ᱜᱩᱪᱩ ᱠᱚᱫᱚ ᱧᱩᱨᱦᱟᱹᱭᱮᱱ ᱛᱟᱢᱟ, ᱛᱟᱦᱞᱮ ᱟᱫᱚ ᱠᱩᱲᱤ ᱦᱚᱯᱚᱱᱟᱜ ᱫᱚ ᱟᱫᱚ ᱵᱟᱝ ᱛᱟᱦᱮᱱ ᱛᱟᱯᱮᱭᱟ ᱡᱚᱛᱚ᱾ ᱪᱮᱫᱟᱜ ᱟᱢ ᱢᱚᱛᱚ ᱫᱚ ᱪᱮᱫᱟᱜ, ᱥᱟᱱᱟᱢ ᱜᱚᱜᱚ ᱦᱚᱲ ᱜᱮ ᱟᱫᱚ ᱵᱟᱝ ᱛᱟᱦᱮᱱ ᱛᱟᱯᱮᱭᱟ ᱟᱯᱮᱭᱟᱜ ᱢᱚᱪᱟ ᱨᱮᱱᱟᱜ ᱩᱵ ᱫᱚ᱾ ᱟᱫᱚ ᱛᱟᱦᱞᱮ ᱦᱚᱸᱜᱼᱚᱭ ᱱᱚᱣᱟ ᱠᱚ ᱠᱟᱛᱷᱟᱭ ᱞᱟᱹᱭ ᱠᱮᱫᱟ᱾ ᱟᱨ ᱮ ᱩᱰᱩᱠ ᱠᱮᱫ ᱠᱚᱣᱟ ᱠᱤᱱ, ᱟᱫᱚ ᱵᱟᱠᱚ ᱩᱰᱩᱠᱚᱜ ᱠᱟᱱᱟ᱾ ᱟᱫᱚ ᱢᱮᱱᱫᱟ, "ᱵᱟᱝ ᱦᱳ, ᱞᱟᱲᱮᱡ ᱟᱠᱟᱱᱟ ᱫᱟᱜ ᱫᱚ, ᱟᱫᱚ ᱚᱱᱟ ᱞᱚᱞᱚ ᱫᱟᱜ, ᱢᱟᱱᱮ ᱥᱮᱸᱜᱮᱞ ᱫᱟᱜ, ᱨᱮᱭᱟᱲ ᱟᱠᱟᱱ ᱨᱤᱲᱤᱢ ᱨᱤᱲᱤᱢ ᱯᱷᱟᱹᱨᱭᱟᱹ ᱯᱷᱟᱹᱴᱤ ᱫᱟᱜ, ᱡᱟᱦᱟᱸ ᱫᱚ ᱮᱠᱵᱟᱨᱮ ᱥᱩᱫᱽᱫᱷᱚ ᱫᱟᱜ, ᱦᱚᱸᱜᱼᱚ ᱱᱚᱣᱟ ᱫᱟᱜ ᱛᱮ ᱟᱫᱚ ᱢᱟᱨᱟᱝ ᱵᱩᱨᱩ ᱟᱨ ᱯᱮᱞᱪᱟ ᱯᱤᱞᱪᱤ ᱱᱩᱠᱩ ᱠᱚ ᱟᱨᱮᱡ ᱟᱹᱭᱠᱟᱹᱜ ᱠᱟᱱᱟ᱾" ᱟᱫᱚ, "ᱵᱟᱝ ᱜᱚᱲᱚᱢ ᱵᱟᱝ, ᱦᱚᱸᱜᱼᱚᱭ ᱧᱮᱞ ᱢᱮᱥᱮ ᱞᱟᱲᱮᱡ ᱟᱠᱟᱱᱟ᱾" ᱟᱫᱚ ᱛᱟᱦᱞᱮ ᱞᱟᱲᱮᱡ ᱟᱠᱟᱱ, ᱦᱟᱹᱱᱤ ᱦᱚᱸ ᱢᱮᱱᱫᱟ, ᱛᱟᱦᱞᱮ ᱡᱚᱛᱚ ᱩᱱᱠᱩ ᱜᱚᱲᱚᱢᱮᱭᱟ ᱠᱚ ᱟᱨᱮᱡ ᱟᱱᱟ᱾ ᱚᱱᱟ ᱢᱟᱱᱮ ᱪᱮᱫ ᱤᱧ ᱢᱮᱱᱟ, ᱨᱤᱲᱤᱢ ᱨᱤᱲᱤᱢ ᱯᱷᱟᱹᱨᱭᱟᱹ ᱯᱷᱟᱹᱴᱤ ᱫᱟᱜ᱾ ᱟᱫᱚ ᱩᱱ ᱥᱚᱢᱚᱭ ᱠᱚᱲᱟ ᱠᱚᱦᱚᱸ, ᱩᱱᱠᱩ ᱢᱟᱠᱚ ᱵᱟᱯᱞᱟ ᱟᱠᱟᱱ, ᱩᱱᱠᱩ ᱮᱭᱟᱭ ᱠᱚᱲᱟ ᱮᱭᱟᱭ ᱠᱩᱲᱤ ᱢᱟ, ᱟᱫᱚ ᱛᱟᱦᱞᱮ ᱠᱚ ᱵᱟᱯᱞᱟ ᱟᱠᱟᱱ ᱠᱷᱟᱱ ᱩᱱ ᱥᱚᱢᱚᱭ ᱩᱱᱠᱩ ᱦᱚᱸ ᱫᱟᱜ ᱠᱚ ᱟᱨᱮᱡ ᱡᱚᱝ ᱠᱟᱱᱟ᱾ ᱪᱮᱫᱟᱜ ᱠᱚ ᱟᱨᱮᱡ ᱡᱚᱝ ᱠᱟᱱᱟ? ᱯᱟᱥᱮᱡ ᱞᱚᱞᱚ ᱜᱮ ᱥᱟᱹᱨᱤ ᱥᱮ ᱱᱟᱥᱮ᱾ ᱟᱫᱚ ᱩᱱᱤ ᱦᱚᱸᱭ ᱟᱨᱮᱡ ᱟᱫᱮ ᱠᱷᱟᱡ ᱢᱮᱱᱫᱟ, ᱟᱫᱚ ᱦᱤᱞᱤᱭᱟ ᱰᱷᱟᱹᱣᱞᱤᱭᱟ ᱥᱟᱹᱜᱟᱹᱭ ᱫᱚ ᱦᱩᱭ ᱟᱠᱟᱱ ᱛᱟᱭᱟ ᱠᱚ, ᱛᱮᱭᱟᱝ ᱮᱭᱟ᱾ ᱟᱫᱚ ᱢᱮᱱᱫᱟ, "ᱵᱟᱝ ᱛᱮᱭᱟᱝ ᱵᱟᱝ, ᱵᱟᱝ ᱞᱚᱞᱚ ᱠᱟᱱᱟ᱾" ᱩᱱᱤ ᱦᱚᱸ ᱢᱮᱱᱫᱟ, "ᱵᱟᱝ ᱦᱤᱞᱤ ᱵᱟᱝ, ᱵᱟᱝ ᱞᱚᱞᱚ ᱠᱟᱱᱟ᱾ ᱦᱮᱸ, ᱵᱟᱝ ᱥᱟᱸᱜᱟᱛ ᱵᱟᱝ, ᱵᱟᱝ ᱞᱚᱞᱚ ᱠᱟᱱᱟ᱾" ᱛᱟᱦᱞᱮ ᱥᱟᱹᱜᱟᱹᱭ ᱥᱚᱢᱯᱚᱨᱠᱚ ᱜᱩᱱᱮ ᱠᱚ ᱫᱟᱜ ᱫᱚᱠᱚ ᱟᱨᱮᱡ ᱠᱟᱣᱱᱟ᱾ ᱢᱟᱱᱮ ᱡᱮ ᱯᱤᱞᱪᱩ ᱦᱟᱲᱟᱢ ᱯᱤᱞᱪᱩ ᱵᱩᱲᱦᱤ ᱦᱚᱸᱠᱚ ᱟᱨᱮᱡ ᱟᱹᱠᱤᱱ ᱠᱟᱱᱟ, ᱚᱱᱠᱟ ᱫᱚ ᱵᱟᱝ ᱠᱟᱱᱟ᱾ ᱟᱫᱚ ᱱᱩᱠᱩ ᱟᱠᱚᱣᱟᱜ ᱦᱤᱞᱤᱭᱟ ᱰᱷᱟᱹᱣᱞᱤᱭᱟ ᱥᱟᱸᱜᱟᱛᱮᱭᱟ, ᱱᱩᱜᱼᱩ ᱱᱩᱠᱩ ᱡᱟᱦᱟᱸᱭ ᱠᱚ ᱥᱟᱹᱜᱟᱹᱭ ᱥᱚᱢᱯᱚᱨᱠ ᱠᱟᱱᱟ, ᱩᱱᱠᱩ ᱠᱚ ᱟᱨᱮᱡ ᱮᱱᱟ᱾ ᱟᱫᱚ ᱦᱚᱸᱜᱼᱚ ᱱᱚᱝᱠᱟ ᱠᱟᱛᱮᱫ ᱜᱮᱠᱚ ᱟᱹᱭᱠᱟᱹᱣ ᱠᱮᱫᱟ, ᱵᱟᱝ ᱞᱟᱲᱮᱡ ᱟᱠᱟᱱᱟ, ᱛᱟᱦᱞᱮ ᱚᱱᱮ ᱩᱱ ᱥᱚᱢᱚᱭ ᱠᱚ ᱩᱰᱩᱠ ᱮᱱᱟ᱾ ᱩᱰᱩᱠ ᱮᱱ ᱠᱷᱟᱱ ᱠᱚ, ᱩᱱ ᱜᱮ ᱢᱟᱨᱟᱝ ᱵᱩᱨᱩ ᱡᱟᱦᱮᱨ ᱟᱭᱳᱣᱟᱜ ᱡᱟᱸᱜᱟ ᱨᱮ ᱦᱟᱹᱲᱩᱵ ᱠᱟᱛᱮᱫ ᱠᱚ ᱨᱟᱜ ᱞᱮᱫᱟ ᱡᱮ, "ᱱᱟᱣᱟ ᱡᱤᱭᱚᱱ ᱞᱮ ᱧᱟᱢ ᱠᱮᱫᱟ, ᱱᱟᱣᱟ ᱢᱤᱫᱴᱟᱝ, ᱢᱟᱱᱮ ᱪᱮᱫ ᱤᱧ ᱢᱮᱱᱟ, ᱱᱟᱣᱟ ᱱᱚᱣᱟ ᱢᱚᱧᱪᱚᱯᱩᱨᱤ ᱨᱮ ᱱᱟᱣᱟ ᱥᱤᱨᱡᱚᱱ ᱞᱮ ᱧᱟᱢ ᱨᱩᱣᱟᱹᱲ ᱠᱮᱫᱟ ᱟᱢ ᱠᱷᱟᱹᱛᱤᱨ, ᱥᱮ ᱟᱵᱮᱱ ᱠᱷᱟᱹᱛᱤᱨ᱾ ᱟᱫᱚ ᱛᱟᱦᱞᱮ ᱠᱷᱟᱱ ᱫᱚ ᱛᱤᱦᱤᱧ ᱜᱮ ᱦᱚᱸᱜᱼᱚᱭ ᱟᱵᱮᱱᱟᱜ ᱡᱟᱸᱜᱟ ᱨᱮ ᱥᱚᱯᱚᱛ ᱠᱟᱛᱮᱫ ᱞᱮ ᱢᱮᱱᱫᱟ ᱡᱮ ᱟᱵᱮᱱ ᱫᱚᱞᱮ ᱢᱟᱱᱟᱣ ᱜᱩᱱᱟᱹᱣ ᱵᱮᱱᱟ ᱡᱟᱭᱡᱩᱜᱽ᱾ ᱢᱟᱱᱮ ᱦᱚᱸᱜᱼᱚᱭ, ᱢᱟᱱᱮ ᱛᱤᱱ ᱫᱤᱱ ᱞᱮ ᱛᱟᱦᱮᱱᱟ, ᱥᱮ ᱩᱱᱠᱩ ᱨᱮᱱ ᱯᱚᱯᱚᱝᱲᱟ ᱥᱟᱱᱟᱢ ᱠᱚᱜᱮ ᱦᱚᱸᱜᱼᱚ ᱱᱟ ᱠᱟᱛᱷᱟ ᱠᱚ ᱢᱮᱱ ᱠᱮᱫᱟ᱾ ᱟᱫᱚ ᱛᱟᱦᱞᱮ ᱠᱷᱟᱡ ᱫᱚ ᱱᱚᱝᱠᱟ ᱜᱮᱠᱚ ᱢᱟᱱᱟᱣ ᱜᱩᱱᱟᱹᱣ ᱠᱟᱛᱷᱟ ᱢᱟᱠᱚ ᱢᱮᱱ ᱠᱮᱫ᱾ ᱟᱫᱚ ᱩᱱ ᱥᱚᱢᱚᱭ ᱛᱟᱦᱞᱮ ᱠᱷᱟᱱ ᱫᱚ ᱵᱤᱨ ᱵᱩᱨᱩ ᱨᱮ ᱞᱚᱞᱚ ᱵᱷᱟᱵᱽ ᱛᱮ ᱥᱟᱠᱟᱢ ᱠᱚᱢᱟ ᱯᱟᱞᱚᱭᱮᱱ, ᱧᱩᱨᱦᱟᱹᱭᱮᱱᱟ, ᱠᱷᱟᱰᱨᱟᱭᱮᱱᱟ, ᱮᱠᱵᱟᱨᱮ ᱴᱷᱩᱲᱜᱟᱹ ᱪᱟᱵᱟᱭᱮᱱᱟ᱾ ᱟᱫᱚ ᱠᱷᱟᱱ ᱫᱚ ᱱᱚᱝᱠᱟ ᱜᱮ ᱥᱮᱨᱢᱟ ᱨᱮ ᱯᱷᱟᱹᱜᱩᱱ ᱥᱟᱹᱜᱩᱱ ᱪᱟᱸᱫᱚᱭ ᱢᱩᱞᱩᱜ ᱮᱱᱟ᱾ ᱢᱟᱜᱽ ᱪᱟᱸᱫᱚ ᱫᱚ ᱪᱟᱵᱟᱭᱮᱱᱟ, ᱯᱷᱟᱹᱜᱩᱱ ᱥᱟᱹᱜᱩᱱ ᱪᱟᱸᱫᱚᱭ ᱢᱩᱞᱩᱜ ᱮᱱᱟ᱾ ᱛᱟᱦᱞᱮ ᱵᱟᱦᱟ ᱵᱚᱸᱜᱟ ᱫᱟᱨᱮ ᱨᱮ ᱟᱫᱚ ᱥᱟᱠᱟᱢ ᱧᱩᱨᱩ ᱠᱟᱛᱮ ᱵᱟᱦᱟ ᱦᱚᱸ ᱟᱫᱚ ᱥᱟᱜᱮᱱ ᱮᱱᱟ, ᱥᱟᱠᱟᱢ ᱥᱟᱜᱮᱱ ᱮᱱᱟ, ᱵᱟᱦᱟ ᱦᱚᱸ ᱢᱩᱠᱩᱞ ᱮᱱᱟ᱾ ᱟᱫᱚ ᱚᱱᱟ ᱦᱚᱛᱮᱡ ᱛᱮᱜᱮ ᱟᱫᱚ ᱚᱱᱮ ᱩᱱ ᱥᱚᱢᱚᱭ ᱟᱫᱚ ᱠᱚ ᱵᱚᱸᱜᱟ ᱵᱩᱨᱩᱜ ᱞᱟᱹᱜᱤᱫᱚᱜ ᱠᱟᱱᱟ᱾ ᱟᱫᱚ ᱩᱱ ᱥᱚᱢᱚᱭ ᱜᱮ ᱱᱚᱣᱟ ᱠᱟᱛᱷᱟ ᱦᱚᱸᱠᱚ ᱨᱚᱲ ᱠᱟᱣᱫᱟ, ᱵᱟᱝᱢᱟ ᱠᱟᱛᱷᱟᱭ, "ᱢᱟᱛᱠᱚᱢ, ᱢᱟᱛᱠᱚᱢ ᱢᱟ ᱯᱩᱥᱤ ᱠᱟᱴᱟᱭᱮᱱ, ᱥᱟᱨᱡᱚᱢ, ᱥᱟᱨᱡᱚᱢ ᱢᱟ ᱞᱟᱣᱟᱜ ᱞᱟᱹᱛᱤᱧᱮᱱ, ᱥᱟᱹᱨᱤᱞᱳ ᱨᱤᱞᱳ ᱜᱚᱸᱥᱟᱭ, ᱥᱟᱹᱨᱤᱞᱳ ᱨᱤᱞᱳ᱾" ᱟᱫᱚ ᱠᱚ ᱦᱚᱦᱚ ᱟᱠᱚ ᱠᱟᱱᱟ, ᱱᱚᱜᱼᱚᱭ ᱱᱚᱝᱠᱟ ᱠᱟᱛᱮᱫ ᱠᱚ ᱚᱬᱦᱮᱭᱮᱫ ᱠᱚᱣᱟ᱾ ᱟᱫᱚ ᱚᱱᱮ ᱩᱱ ᱥᱚᱢᱚᱭ, ᱚᱱᱮ ᱚᱱᱟ ᱥᱚᱢᱚᱭ ᱜᱮ ᱟᱫᱚ ᱚᱸᱰᱮ ᱚᱱᱟ ᱫᱚᱠᱚ ᱡᱟᱦᱟᱸ ᱠᱚ ᱵᱚᱸᱜᱟ ᱵᱩᱨᱩᱭᱮᱱ ᱯᱷᱟᱹᱜᱩᱱ ᱥᱟᱹᱜᱩᱱ ᱪᱟᱸᱫᱚ ᱨᱮ, ᱥᱟᱹᱜᱩᱱ ᱢᱟᱦᱟ ᱨᱮ, ᱡᱟᱦᱟᱸ ᱫᱚᱠᱚ ᱵᱚᱸᱜᱟ ᱵᱩᱨᱩ ᱠᱚ ᱮᱦᱚᱵ ᱠᱮᱫ, ᱢᱟᱱᱮ ᱮᱱᱦᱤᱞᱳᱜ ᱠᱷᱚᱱ ᱜᱮ ᱟᱫᱚ ᱚᱱᱮ ᱢᱟᱱᱮ ᱮᱠᱵᱟᱨᱮ ᱥᱟᱹᱨᱫᱤ, ᱯᱷᱟᱹᱜᱩᱱ ᱥᱟᱹᱜᱩᱱ ᱢᱟᱦᱟ ᱨᱮ ᱵᱟᱦᱟ ᱵᱚᱸᱜᱟ ᱠᱚ ᱮᱦᱚᱵ ᱠᱮᱫᱟ ᱠᱚ, ᱟᱨ ᱠᱚ ᱵᱟᱦᱟ ᱠᱚ ᱥᱟᱹᱨᱫᱤ ᱠᱮᱫᱟ ᱠᱚ᱾ ᱟᱫᱚ ᱛᱟᱦᱚᱞᱮ ᱠᱷᱟᱡ ᱫᱚ ᱦᱚᱸᱜᱼᱚᱭ ᱱᱚᱰᱮ ᱠᱷᱚᱱ ᱜᱮ ᱵᱟᱦᱟ ᱫᱚ ᱦᱟᱸᱜ ᱚᱱᱮ ᱚᱸᱰᱮ ᱠᱷᱚᱱ ᱜᱮ ᱥᱤᱨᱡᱟᱹᱣ ᱮᱱᱟ᱾ ᱮᱱᱦᱤᱞᱳᱜ ᱠᱚ ᱵᱚᱸᱜᱟ ᱵᱩᱨᱩᱭᱮᱱᱟ, ᱡᱟᱦᱟᱸ ᱫᱚ ᱜᱚᱡ ᱵᱟᱧᱪᱟᱣ ᱦᱚᱲ ᱟᱵᱮᱱ ᱴᱷᱮᱱ ᱞᱮ ᱥᱩᱯᱨᱩᱫ ᱞᱮᱠᱟ᱾ ᱢᱟᱨᱟᱝ ᱵᱩᱨᱩ ᱨᱮᱱ ᱫᱟᱲᱮ ᱫᱚ ᱪᱤᱞᱤ? ᱦᱟᱱᱮ ᱮᱱᱟᱨᱮ ᱞᱟᱹᱭ ᱟᱠᱟᱫ ᱯᱩᱸᱲ ᱠᱚ, ᱟᱨ ᱡᱟᱦᱮᱨ ᱟᱭᱳ ᱨᱮᱱ ᱫᱟᱲᱮ ᱦᱚᱸ ᱜᱩᱞᱤ ᱯᱟᱹᱴᱷᱤ ᱥᱮ ᱦᱮᱲᱟᱜ ᱠᱟᱞᱚᱴ, ᱦᱚᱸᱜᱼᱚᱭ ᱱᱩᱭ ᱦᱩᱭᱱᱟ᱾ ᱟᱫᱚ ᱱᱚᱜᱼᱚ ᱱᱚᱝᱠᱟ ᱜᱮ, ᱟᱫᱚ ᱱᱚᱝᱠᱟ ᱠᱟᱛᱮᱫ ᱜᱮ ᱩᱱᱠᱩ ᱠᱚ ᱟᱨᱦᱚᱸ ᱢᱚᱬᱮ ᱠᱚ ᱛᱩᱨᱩᱭ ᱠᱚᱨᱮᱱ ᱟᱨᱟᱜ ᱥᱟᱺᱰᱤ, ᱟᱫᱚ ᱱᱚᱣᱟ ᱠᱚᱠᱚ ᱡᱚᱜᱟᱲ ᱠᱮᱫᱟ ᱟᱨ ᱠᱚ ᱵᱚᱸᱜᱟ ᱵᱩᱨᱩᱭᱮᱱᱟ᱾ ᱟᱨ ᱚᱱᱮ ᱡᱮ ᱮᱱᱦᱤᱞᱳᱜ ᱫᱟᱜ ᱟᱨᱮᱡ ᱠᱚ ᱥᱤᱨᱡᱟᱹᱣ ᱞᱮᱫ ᱛᱟᱵᱚᱱ, ᱦᱟᱱᱮ ᱮᱱ ᱯᱨᱚᱛᱷᱚᱢ ᱦᱤᱞᱳᱜ ᱡᱚᱠᱷᱚᱱ ᱠᱚ ᱩᱰᱩᱠ ᱠᱚ ᱥᱚᱢᱚᱭ, ᱛᱟᱦᱞᱮ ᱨᱟᱹᱥᱠᱟᱹ ᱛᱮ ᱟᱫᱚ ᱟᱠᱚ ᱦᱚᱸᱠᱚ ᱢᱚᱱᱮᱭᱮᱫᱟ, ᱦᱚᱸᱜᱼᱚᱭ ᱡᱮ ᱯᱟᱯ ᱛᱮ ᱯᱮᱨᱮᱡ ᱞᱮᱱ ᱛᱟᱵᱚᱱ, ᱱᱩᱠᱩ ᱵᱚᱱ ᱤᱭᱟᱹᱭ ᱞᱮᱱ ᱫᱚ, ᱮᱱᱛᱮᱫ ᱦᱚᱸᱜᱼᱚᱭ ᱵᱚᱱ ᱵᱚᱭᱦᱟ ᱢᱤᱥᱨᱟ ᱵᱚᱱ ᱵᱟᱯᱞᱟᱭᱮᱱ ᱛᱮ, ᱛᱟᱦᱞᱮ ᱚᱱᱟ ᱦᱚᱛᱮᱡ ᱛᱮ ᱟᱫᱚ ᱛᱮᱦᱮᱧ ᱫᱚᱠᱚ ᱤᱭᱟᱹᱭᱮᱱᱟ, ᱥᱚᱯᱚᱛ ᱮᱱᱟ ᱠᱚ, ᱵᱟᱝᱢᱟ ᱠᱟᱛᱷᱟᱭ, ᱟᱫᱚ ᱱᱚᱝᱠᱟ ᱜᱮᱞᱮ ᱢᱟᱱᱟᱣ ᱜᱩᱱᱟᱹᱣ ᱯᱮᱭᱟ᱾ ᱚᱸᱰᱮ ᱠᱷᱚᱡ ᱜᱮ ᱟᱫᱚ ᱵᱟᱦᱟ ᱫᱚ, ᱵᱟᱦᱟ ᱵᱚᱸᱜᱟ ᱫᱚ ᱥᱤᱨᱡᱟᱹᱣ ᱮᱱᱟ᱾ ᱟᱫᱚ ᱱᱚᱰᱮ ᱢᱤᱫᱴᱟᱝ ᱠᱟᱛᱷᱟ, ᱡᱮ ᱵᱟᱦᱟ ᱵᱚᱸᱜᱟ ᱦᱚᱸᱜᱼᱚᱭ ᱮᱱ ᱦᱤᱞᱳᱜ ᱠᱚ ᱥᱤᱨᱡᱟᱹᱣ ᱮᱱᱟ, ᱚᱱᱟᱛᱮ ᱱᱮᱛᱟᱨ ᱦᱚᱸ ᱢᱟᱜᱽ ᱵᱚᱸᱜᱟ ᱛᱟᱦᱮᱱ ᱵᱷᱳᱨ ᱫᱚ ᱢᱟᱨᱮ ᱱᱟᱭᱠᱮ, ᱢᱟᱨᱮ ᱜᱚᱰᱮᱛ, ᱢᱟᱨᱮ ᱢᱟᱹᱡᱷᱤ ᱜᱮᱠᱚ ᱛᱟᱦᱮᱱ ᱛᱟᱵᱚᱱᱟ᱾ ᱢᱟᱜᱽ ᱵᱚᱸᱜᱟ ᱯᱩᱨᱟᱹᱣ ᱠᱮᱫᱟᱭ, ᱢᱤᱫᱴᱟᱝ ᱦᱚᱲ ᱜᱩᱛᱤ ᱠᱟᱱᱮ, ᱫᱟᱹᱥᱤ ᱠᱟᱱ, ᱢᱟᱜᱽ ᱵᱚᱸᱜᱟ ᱫᱚ ᱯᱩᱨᱟᱹᱣ ᱞᱟᱜᱟᱣ ᱢᱮᱭᱟ᱾ ᱢᱟᱜᱽ ᱪᱟᱸᱫᱚᱭ ᱢᱩᱞᱩᱜ ᱞᱮᱱᱠᱷᱟᱱ, ᱢᱟᱜᱽ ᱪᱟᱸᱫᱚᱭ ᱠᱩᱱᱟᱹᱢᱤᱭᱮᱱᱟ, ᱠᱩᱱᱟᱹᱢᱤ ᱠᱟᱛᱮ ᱮ ᱵᱤᱞᱟᱹᱜᱼᱟ, ᱮᱱ ᱦᱤᱞᱳᱜ ᱮ ᱪᱟᱵᱟᱜᱼᱟ, ᱮᱱ ᱦᱤᱞᱳᱜ ᱜᱮ ᱟᱵᱚᱣᱟᱜ ᱫᱚ ᱪᱟᱸᱫᱚ ᱞᱮᱠᱷᱟ ᱦᱚᱸ ᱯᱩᱨᱟᱹᱜᱼᱟ᱾ ᱟᱵᱚ ᱫᱚ ᱯᱨᱚᱛᱤᱯᱚᱫ, ᱡᱟᱦᱟᱸ ᱫᱚ ᱫᱤᱠᱩ ᱛᱮ ᱦᱟᱸᱜ ᱱᱟᱥᱮᱱᱟᱜ ᱵᱟᱹᱧ ᱢᱮᱱ ᱞᱮᱠᱷᱟᱱ ᱵᱟᱝ ᱦᱩᱭᱩᱜᱼᱟ, ᱢᱩᱞᱩᱜ ᱪᱟᱸᱫᱚ ᱡᱮ ᱦᱤᱞᱳᱜ ᱮ ᱢᱩᱞᱩᱜᱚᱜ ᱠᱟᱱᱟ, ᱮᱱ ᱦᱤᱞᱳᱜ ᱜᱮ ᱯᱳᱭᱞᱳ ᱯᱨᱚᱛᱷᱚᱢ ᱪᱟᱸᱫᱚ ᱞᱮᱠᱷᱟ ᱫᱚᱠᱚ ᱞᱟᱹᱭ ᱠᱟᱣᱟᱫ ᱵᱚᱱᱟ ᱫᱮᱵ ᱫᱮᱵᱟᱞᱳᱠ᱾ ᱟᱨ ᱚᱸᱰᱮ ᱜᱮ ᱩᱱ ᱥᱚᱢᱚᱭ ᱚᱱᱟ ᱢᱟᱜᱽ ᱵᱚᱸᱜᱟ ᱫᱚᱠᱚ ᱥᱮᱨᱢᱟ ᱱᱤᱛ ᱦᱚᱸ ᱟᱫᱚ ᱚᱱᱟ ᱦᱚᱛᱮᱡ ᱛᱮᱜᱮ ᱢᱟᱜᱽ ᱥᱤᱢ ᱡᱚᱢ ᱠᱚᱣᱟ ᱵᱚᱱ, ᱢᱟᱜᱽ ᱪᱟᱸᱫᱚ ᱨᱮ ᱡᱟᱦᱟᱸ ᱵᱚᱱ ᱵᱚᱸᱜᱟᱜᱼᱟ, ᱵᱚᱸᱜᱟ ᱵᱩᱨᱩᱜ ᱟᱵᱚᱱ, ᱟᱫᱚ ᱩᱱ ᱦᱤᱞᱳᱜ ᱜᱮᱠᱚ ᱦᱤᱥᱟᱹᱵ ᱠᱚ ᱧᱮᱞᱟ ᱡᱮ ᱛᱟᱦᱞᱮ ᱯᱟᱹᱦᱤᱞ ᱠᱚ ᱱᱩᱠᱩ ᱱᱩᱠᱩ ᱠᱚ ᱛᱟᱦᱮᱸ ᱠᱟᱱᱟ, ᱱᱤᱱᱟᱹᱜ ᱜᱤᱫᱽᱨᱟᱹ ᱠᱚ ᱡᱟᱱᱟᱢ ᱞᱮᱱ ᱛᱟᱵᱚᱱᱟ, ᱱᱤᱱᱟᱹᱜ ᱦᱚᱲ ᱦᱩᱭᱮᱱᱟ ᱠᱚ ᱵᱚᱱ, ᱱᱤᱱᱟᱹᱜ ᱠᱚ ᱛᱟᱦᱮᱸᱭᱮᱱᱟ, ᱟᱨ ᱛᱟᱦᱞᱮ ᱮᱵᱟᱨᱮ ᱦᱤᱡᱩᱜ ᱠᱟᱱ ᱥᱮᱨᱢᱟ ᱞᱮ ᱡᱟᱦᱟᱸ ᱮᱦᱚᱵᱚᱜ ᱠᱟᱱᱟ, ᱢᱟᱜᱽ ᱵᱚᱸᱜᱟ ᱢᱟ ᱪᱟᱵᱟ ᱠᱮᱫ ᱵᱚᱱ, ᱛᱟᱦᱞᱮ ᱯᱷᱟᱹᱜᱩᱱ ᱪᱟᱸᱫᱚ ᱨᱮᱫᱚ ᱚᱠᱚᱭ ᱠᱚᱠᱚ ᱵᱚᱸᱜᱟ ᱵᱩᱨᱩᱭᱟ? ᱟᱫᱚ ᱚᱱᱮ ᱩᱱ ᱥᱚᱢᱚᱭ ᱜᱮ ᱵᱟᱝᱢᱟ ᱠᱟᱛᱷᱟᱭ ᱯᱷᱟᱹᱜᱩᱱ ᱥᱟᱹᱜᱩᱱ ᱪᱟᱸᱫᱚ ᱨᱮᱫᱚ ᱱᱟᱣᱟ ᱥᱮᱨᱢᱟ ᱦᱩᱭᱩᱜ ᱠᱟᱱ ᱛᱟᱵᱚᱱᱟ᱾ ᱩᱱᱤ ᱫᱚ ᱱᱟᱣᱟ ᱥᱮᱨᱢᱟ ᱨᱮᱱ ᱱᱟᱣᱟ ᱪᱟᱸᱫᱚ, ᱯᱨᱚᱛᱷᱚᱢ ᱡᱮ ᱦᱤᱞᱳᱜ ᱢᱩᱞᱩᱜᱚᱜ ᱠᱟᱱ, ᱚᱱᱟ ᱜᱮ ᱵᱚᱞᱚᱜ ᱠᱟᱱᱟ᱾ ᱛᱟᱦᱞᱮ ᱮᱱ ᱦᱤᱞᱳᱜ ᱫᱚ ᱟᱫᱚ ᱱᱟᱣᱟᱱ ᱠᱚᱠᱚ ᱵᱚᱸᱜᱟᱭᱟ᱾ ᱱᱟᱣᱟᱱ ᱠᱚᱫᱚ ᱟᱫᱚ ᱚᱱᱟ ᱛᱮᱜᱮ ᱠᱚ ᱢᱮᱱ ᱠᱟᱫᱟ, "ᱪᱮᱞᱮ ᱦᱳ, ᱢᱟᱜᱽ ᱥᱤᱢ ᱡᱚᱢ ᱦᱤᱞᱳᱜ ᱵᱟᱵᱟ ᱛᱟᱠᱚ, ᱢᱟᱨᱮ ᱴᱚᱨᱚᱰᱟᱝ ᱥᱮ ᱱᱟᱣᱟ ᱴᱚᱨᱚᱰᱟᱝ, ᱢᱟᱨᱮ ᱱᱟᱝᱞᱮ ᱥᱮ ᱱᱟᱣᱟ ᱱᱟᱝᱞᱮ, ᱥᱮ ᱢᱟᱨᱮ ᱦᱟᱴᱟᱜ ᱥᱮ ᱱᱟᱣᱟ ᱦᱟᱴᱟᱜ?" ᱟᱫᱚ ᱛᱟᱦᱞᱮ ᱚᱱᱮ ᱡᱮ ᱢᱟᱨᱮ ᱱᱟᱝᱞᱮ ᱥᱮ ᱢᱟᱨᱮ ᱱᱟᱣᱟ ᱱᱟᱜᱽᱞᱮ, ᱛᱟᱦᱞᱮ ᱚᱱᱟ ᱵᱚᱰᱤ ᱫᱚ, ᱩᱱᱠᱩ ᱢᱚᱬᱮ ᱢᱟᱯᱟᱡᱤᱭᱟᱜ ᱵᱚᱰᱤ ᱫᱚᱵᱚᱱ ᱱᱟᱣᱟᱭᱟ ᱥᱮ ᱵᱚᱱ ᱢᱟᱨᱮ? ᱢᱟᱨᱮ ᱜᱮ ᱛᱟᱦᱮᱱᱟ᱾ ᱮᱱᱦᱤᱞᱳᱜ ᱠᱚ ᱦᱮᱸ ᱵᱟᱝ ᱦᱚᱪᱚ ᱠᱚᱣᱟ᱾ ᱟᱫᱚ ᱢᱟᱨᱮ ᱠᱷᱟᱡ ᱫᱚ ᱦᱮᱸ ᱦᱳ, ᱢᱟᱨᱮ ᱱᱟᱜᱽᱞᱮ ᱜᱮ ᱛᱟᱦᱮᱸ ᱦᱚᱪᱚᱱ᱾ ᱟᱨ ᱡᱩᱫᱤ ᱠᱚ ᱢᱮᱱᱟ, "ᱵᱟᱝ ᱵᱟᱵᱟ", ᱜᱚᱰᱮᱛ ᱮ ᱟᱞᱟᱣ ᱠᱟᱱ ᱠᱷᱟᱡ ᱢᱮᱱᱫᱟ, "ᱤᱧ ᱫᱚ ᱴᱚᱨᱚᱰᱟᱝ ᱫᱚᱵᱚᱱ ᱱᱟᱣᱟᱭᱟ", ᱛᱟᱦᱞᱮ ᱱᱟᱣᱟ ᱴᱚᱨᱚᱰᱟᱝ, ᱛᱟᱦᱞᱮ ᱱᱟᱣᱟ ᱜᱚᱰᱮᱛ ᱥᱟᱵ ᱦᱩᱭᱩᱜᱼᱟ᱾ ᱱᱟᱭᱠᱮ ᱦᱚᱸ ᱡᱩᱫᱤ ᱟᱞᱟᱣ ᱟᱠᱟᱱᱟ, ᱟᱫᱚ ᱵᱟᱹᱧ ᱵᱚᱸᱜᱟ ᱵᱩᱨᱩᱭᱟ, ᱟᱫᱚ ᱩᱱᱤ ᱦᱚᱸᱭ ᱢᱮᱱᱟ, "ᱵᱟᱝ ᱵᱟᱵᱟ, ᱴᱚᱨᱚᱰᱟᱝ ᱦᱚᱸᱵᱚᱱ ᱱᱟᱣᱟᱭᱟ, ᱟᱫᱚ ᱦᱟᱴᱟᱜ ᱦᱚᱸᱵᱚᱱ ᱱᱟᱣᱟᱭᱟ᱾" ᱟᱫᱚ ᱚᱱᱟ ᱢᱟᱨᱮ ᱦᱟᱴᱟᱜ ᱟᱨ ᱢᱟᱨᱮ ᱴᱚᱨᱚᱰᱟᱝ ᱫᱚ ᱪᱮᱫᱟᱜ? ᱥᱤᱢ ᱵᱩᱥᱟᱹᱜ, ᱡᱟᱦᱟᱸᱭ ᱫᱚ ᱥᱤᱢ ᱦᱚᱯᱚᱱ, ᱵᱟᱞᱮ ᱥᱤᱢ ᱦᱚᱯᱚᱱ, ᱜᱚᱰᱮᱛ ᱫᱚᱭ ᱥᱟᱵ ᱠᱚᱣᱟ, ᱟᱹᱛᱩ ᱚᱲᱟᱜ ᱚᱲᱟᱜ ᱮ ᱟᱹᱫᱟᱹᱭ ᱠᱚᱣᱟ᱾ ᱟᱫᱚ ᱚᱱᱟ ᱴᱚᱨᱚᱰᱟᱝ ᱨᱮ, ᱡᱤᱞᱤᱧ ᱥᱟᱺᱦᱤᱡ ᱴᱚᱨᱚᱰᱟᱝ ᱨᱮ ᱡᱩᱫᱤ ᱟᱲᱟᱜ ᱡᱟᱣᱨᱟ ᱠᱚᱣᱟ, ᱥᱟᱵ ᱠᱟᱛᱮ ᱮ ᱟᱲᱟᱜ ᱠᱚᱣᱟ, ᱛᱟᱦᱞᱮ ᱵᱟᱠᱚ ᱜᱩᱡᱩᱜᱼᱟ᱾ ᱡᱤᱞᱤᱧ ᱥᱟᱺᱦᱤᱡ ᱴᱚᱨᱚᱰᱟᱝ ᱨᱮᱫᱚ ᱠᱚ ᱫᱟᱬᱟ ᱵᱟᱲᱟᱭᱟ᱾ ᱩᱱᱠᱩ ᱫᱚ ᱜᱷᱮᱸᱴ ᱠᱟᱛᱮ ᱛᱚ ᱟᱨ ᱵᱟᱢ ᱤᱫᱤᱭᱮᱭᱟ, ᱦᱚᱯᱚᱱ ᱫᱚᱠᱚ ᱜᱩᱡᱩᱜᱼᱟ᱾ ᱟᱫᱚ ᱚᱱᱟ ᱦᱚᱛᱮᱡ ᱛᱮ ᱚᱱᱟ ᱴᱚᱨᱚᱰᱟᱝ ᱵᱮᱵᱚᱦᱟᱨᱮᱫ ᱛᱟᱦᱮᱸᱫ ᱩᱱᱤ ᱫᱚ᱾ ᱟᱨ ᱱᱟᱭᱠᱮ ᱫᱚ ᱦᱟᱴᱟᱜ, ᱡᱟᱦᱟᱸ ᱠᱩᱠᱩ ᱦᱟᱴᱟᱜ ᱵᱚᱱ ᱢᱮᱛᱟᱜ ᱠᱟᱱ, ᱢᱟᱦᱞᱮ ᱠᱩᱠᱩ ᱦᱟᱴᱟᱜ, ᱵᱤᱡᱳᱲ ᱛᱚᱞ, ᱟᱫᱚ ᱩᱱᱤ ᱫᱚ ᱚᱱᱟᱭ ᱵᱮᱵᱚᱦᱟᱨᱟ᱾ ᱚᱱᱟ ᱦᱚᱛᱮᱡ ᱛᱮ ᱩᱱᱤᱭᱟᱜ ᱫᱚ ᱚᱱᱟ ᱦᱟᱴᱟᱜ ᱜᱮᱠᱚ ᱧᱩᱛᱩᱢᱟᱭᱟ, ᱛᱟᱦᱞᱮ ᱢᱟᱨᱮ ᱦᱟᱴᱟᱜ ᱥᱮ ᱢᱟᱨᱮ ᱦᱟᱴᱟᱜ ᱥᱮ ᱱᱟᱣᱟ ᱦᱟᱴᱟᱜ᱾ ᱟᱫᱚ ᱛᱟᱦᱞᱮ ᱠᱷᱟᱡ ᱫᱚ ᱴᱷᱤᱠ᱾ ᱟᱫᱚ ᱩᱱᱤ ᱩᱱ ᱥᱚᱢᱚᱭ ᱩᱱᱤ ᱫᱚ ᱟᱫᱚ ᱡᱟᱦᱟᱸᱭ ᱡᱩᱫᱤ ᱜᱚᱰᱮᱛᱮ ᱯᱟᱞᱴᱟᱜ ᱠᱟᱱᱟ, ᱛᱟᱦᱞᱮ ᱠᱷᱟᱱ ᱫᱚ ᱡᱟᱦᱟᱸᱭ ᱠᱚ ᱢᱚᱱᱳᱱᱤᱛ ᱠᱚᱣᱟ, ᱢᱟᱹᱡᱷᱤ ᱵᱟᱵᱟᱭ ᱡᱩᱫᱤ ᱢᱮᱱᱟ, "ᱵᱟᱝ ᱦᱳ, ᱛᱟᱦᱞᱮ ᱱᱚᱣᱟ ᱱᱟᱜᱽᱞᱮ ᱦᱚᱸ ᱟᱫᱚ ᱯᱟᱞᱴᱟᱣ ᱟᱵᱚᱱ", ᱛᱟᱦᱞᱮ ᱢᱟᱹᱡᱷᱤ ᱵᱟᱵᱟ ᱦᱚᱸ ᱯᱟᱞᱴᱟ, ᱛᱟᱦᱞᱮ ᱩᱱᱠᱩ ᱫᱚ ᱢᱟᱹᱡᱷᱤ ᱵᱚᱝᱥᱚ, ᱡᱟᱦᱟᱸᱭ ᱨᱟᱡᱽ ᱵᱚᱝᱥᱚ, ᱢᱟᱱᱮ ᱪᱮᱫᱟᱜ ᱥᱮ ᱨᱟᱡᱽ ᱠᱟᱛᱷᱟ ᱜᱮ ᱦᱮᱡ ᱤᱫᱤ ᱠᱟᱱᱟ᱾ ᱥᱮᱫᱟᱭ ᱫᱚ ᱠᱤᱥᱠᱩ ᱨᱟᱯᱟᱡᱽ ᱠᱚ ᱫᱤᱥᱚᱢ ᱠᱚ ᱪᱟᱞᱟᱣᱮᱫ ᱛᱟᱦᱮᱸᱫ ᱛᱚ, ᱚᱱᱟ ᱦᱚᱛᱮᱡ ᱛᱮ ᱡᱟᱦᱟᱸᱭ ᱜᱮ ᱢᱟᱹᱡᱷᱤᱜ ᱠᱟᱱ ᱩᱱᱤ ᱜᱮ ᱨᱟᱡᱽ ᱫᱚᱵᱚᱱ ᱢᱮᱛᱟᱭᱟ᱾ ᱟᱫᱚ ᱛᱟᱦᱞᱮ ᱟᱫᱚ ᱢᱟᱹᱡᱷᱤ ᱵᱟᱵᱟ ᱡᱚᱠᱷᱚᱱ ᱩᱱᱤ ᱛᱟᱦᱞᱮ ᱵᱚᱱ ᱢᱮᱱᱫᱟ ᱡᱟᱦᱟᱸᱭ ᱰᱤᱸᱰᱟᱹᱭ ᱛᱚᱞ ᱞᱮᱫ ᱱᱚᱣᱟ ᱟᱹᱛᱩ ᱨᱮ ᱯᱨᱚᱛᱷᱚᱢ ᱥᱮᱬᱟ ᱥᱤᱢᱮ ᱛᱚᱞ ᱞᱮᱫᱮ, ᱩᱱᱤ ᱨᱮᱱ ᱵᱚᱝᱥᱚ ᱜᱮᱵᱚᱱ ᱫᱚᱦᱚ ᱠᱚᱣᱟ, ᱢᱟᱹᱱ ᱫᱚ ᱵᱟᱵᱚᱱ ᱠᱷᱟᱴᱚᱭ ᱛᱟᱠᱚᱣᱟ᱾ ᱩᱱᱠᱩ ᱢᱚᱫᱽᱫᱷᱮ ᱨᱮ ᱡᱟᱦᱟᱸᱭᱴᱟᱜ ᱵᱚᱭᱦᱟ ᱜᱮᱵᱚᱱ ᱨᱟᱡᱮᱭᱟ᱾ ᱛᱟᱦᱞᱮ ᱡᱟᱦᱟᱸᱭ ᱜᱮ ᱩᱱᱠᱩ ᱟᱯᱮ ᱢᱚᱫᱽᱫᱷᱮ ᱨᱮ ᱦᱩᱭᱱᱟ᱾ ᱛᱚᱵᱮ ᱱᱟᱭᱠᱮ ᱠᱷᱟᱱ ᱫᱚ ᱵᱟᱹᱵᱩ ᱯᱚᱨᱚᱥᱯᱚᱨ ᱡᱮ ᱚᱱᱟ ᱵᱚᱝᱥᱚ ᱨᱮᱱ ᱜᱮ, ᱚᱱᱠᱟ ᱫᱚ ᱵᱟᱝ ᱠᱟᱱᱟ᱾ ᱛᱟᱦᱞᱮ ᱪᱤᱠᱟᱛᱮ ᱵᱚᱸᱜᱟ ᱵᱩᱨᱩ ᱠᱟᱡ ᱟᱵᱚ ᱢᱟᱹᱱᱢᱤ ᱫᱚ ᱪᱤᱠᱟᱛᱮ ᱵᱚᱱ ᱵᱟᱪᱷᱟᱣ ᱠᱚᱣᱟ? ᱚᱱᱮ ᱩᱱ ᱥᱚᱢᱚᱭ ᱩᱱᱠᱩ ᱫᱚᱠᱚ ᱵᱟᱪᱷᱟᱣ ᱠᱚᱣᱟ ᱵᱟᱝᱢᱟ ᱠᱟᱛᱷᱟᱭ ᱨᱩᱢ ᱰᱟᱠᱟᱣ ᱠᱟᱛᱮ᱾ ᱵᱚᱸᱜᱟ ᱡᱟᱦᱟᱸᱭ ᱠᱚ ᱥᱟᱵᱮᱭᱟ, ᱟᱞᱮ ᱫᱚ ᱱᱩᱭᱟᱜ ᱛᱤ ᱛᱮ ᱛᱟᱞᱦᱮ ᱞᱮ ᱦᱟᱛᱟᱣᱟ, ᱛᱟᱞᱦᱮ ᱩᱱᱤ ᱜᱮ ᱵᱚᱸᱜᱟ ᱞᱟᱜᱟᱣᱮᱭᱟ᱾ ᱚᱸᱰᱮ ᱫᱚ ᱟᱫᱚ ᱮᱸᱪ ᱯᱮᱸᱪ ᱠᱳᱱᱳ ᱠᱟᱛᱷᱟ ᱜᱮ ᱵᱟᱹᱱᱩᱜᱼᱟ᱾ ᱥᱮᱫᱟᱭ ᱦᱚᱲ ᱢᱤᱫ ᱢᱚᱱᱮ ᱢᱤᱫ ᱡᱤᱣᱤ ᱠᱟᱛᱮ ᱠᱚ ᱛᱟᱦᱮᱱᱟ᱾ ᱡᱟᱦᱟᱸ ᱜᱮ ᱵᱚᱸᱜᱟ ᱵᱩᱨᱩ ᱠᱚ ᱞᱟᱹᱭᱟ, ᱚᱱᱟ ᱨᱮ ᱯᱟᱹᱛᱭᱟᱹᱣ ᱛᱟᱦᱮᱱ ᱠᱟᱱ ᱛᱟᱠᱚᱣᱟ᱾ ᱟᱫᱚ ᱚᱱᱟ ᱦᱚᱛᱮᱡ ᱛᱮ ᱛᱟᱦᱞᱮ ᱟᱢ ᱠᱚ ᱥᱟᱵ ᱟᱠᱟᱫ ᱢᱮ ᱛᱟᱵᱚᱱᱟ, ᱛᱟᱦᱞᱮ ᱟᱢ ᱜᱮ ᱵᱚᱸᱜᱟ ᱵᱩᱨᱩ᱾ ᱩᱱᱤ ᱦᱚᱸ ᱟᱹᱰᱤ ᱨᱟᱹᱥᱠᱟᱹ ᱥᱟᱞᱟᱜ ᱵᱚᱸᱜᱟ ᱥᱟᱶᱛᱮᱧ ᱛᱟᱦᱮᱱᱟ, ᱤᱧᱟᱹᱜ ᱛᱤ ᱛᱮ ᱵᱚᱸᱜᱟ ᱥᱮᱵᱟ ᱫᱮᱵᱟ ᱠᱚ ᱠᱷᱚᱡᱚᱜ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱥᱟᱱᱟᱢ ᱵᱚᱸᱜᱟ ᱵᱩᱨᱩ ᱟᱹᱛᱩ ᱨᱮᱱ ᱤᱧᱤᱧ ᱥᱮᱵᱟ ᱫᱮᱵᱟ ᱟᱠᱚ ᱛᱟᱞᱮᱭᱟ᱾ ᱛᱟᱦᱞᱮ ᱱᱚᱣᱟ ᱠᱷᱚᱱ ᱟᱨᱚ ᱪᱮᱫ ᱦᱮᱱᱟᱜᱼᱟ? ᱫᱷᱚᱨᱚᱢ ᱠᱟᱹᱢᱤ, ᱮᱠᱵᱟᱨᱮ ᱫᱷᱚᱨᱢᱚ ᱨᱮᱱ ᱦᱚᱲᱤᱧ ᱦᱩᱭᱩᱜ ᱠᱟᱱᱟ᱾ ᱛᱟᱦᱞᱮ ᱩᱱᱤ ᱦᱚᱸ ᱨᱟᱹᱥᱠᱟᱹ ᱥᱟᱞᱟᱜ ᱟᱫᱚ ᱮᱠᱟᱞ, ᱮᱠᱟᱞ, ᱜᱚᱢᱠᱮ, ᱨᱮᱵᱮᱱ ᱮᱱ ᱜᱮ᱾ ᱟᱸᱡᱚᱢᱮᱱᱟ, ᱵᱩᱡᱽ ᱮᱱᱟ, ᱟᱹᱰᱤ ᱫᱟᱢᱟᱱ ᱠᱟᱛᱷᱟ ᱠᱚᱢ ᱞᱟᱹᱭ ᱠᱮᱫ ᱛᱟᱵᱚᱱᱟ, ᱯᱷᱮᱰᱟᱛ ᱠᱟᱛᱷᱟ ᱠᱚᱢ ᱞᱟᱹᱭ ᱠᱮᱫ ᱛᱟᱵᱚᱱᱟ, ᱚᱠᱟ ᱦᱚᱛᱮᱡ ᱛᱮ ᱟᱵᱚ ᱵᱚᱱ, ᱪᱮᱫ ᱦᱚᱛᱮᱡ ᱛᱮᱵᱚᱱ ᱵᱚᱸᱜᱟ ᱵᱩᱨᱩᱜ ᱠᱟᱱᱟ, ᱵᱟᱦᱟ ᱵᱚᱸᱜᱟᱜ ᱠᱟᱱᱟ, ᱥᱤᱨᱡᱚᱱ ᱨᱮᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱚᱱᱟ ᱥᱟᱶ ᱥᱟᱶᱛᱮ ᱢᱟᱨᱮ ᱱᱟᱜᱽᱞᱮ, ᱱᱟᱣᱟ ᱱᱟᱜᱽᱞᱮ, ᱥᱮ ᱢᱟᱨᱮ ᱦᱟᱴᱟᱜ, ᱱᱟᱣᱟ ᱦᱟᱴᱟᱜ, ᱱᱚᱣᱟ ᱠᱚᱦᱚᱸ, ᱢᱟᱱᱮ, ᱢᱟᱹᱡᱷᱤ ᱟᱹᱨᱤ ᱨᱮᱱᱟᱜ ᱦᱚᱸ ᱟᱹᱰᱤ ᱥᱩᱴᱷᱟᱹᱢ ᱥᱟᱺᱦᱤᱡ, ᱟᱹᱰᱤ ᱢᱚᱡᱽ ᱥᱟᱺᱦᱤᱡ ᱮᱢ ᱞᱟᱹᱭ ᱵᱩᱡᱷᱟᱹᱣ ᱠᱮᱫ ᱛᱟᱵᱚᱱᱟ᱾ ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱡᱚᱞᱚᱫᱷᱚᱨ ᱠᱤᱥᱠᱩ ᱜᱚᱢᱠᱮ, ᱡᱟᱦᱟᱸᱭ ᱫᱚ ᱥᱤᱠᱟᱹᱨ ᱵᱤᱡᱽᱞᱤ ᱢᱮᱱᱛᱮ ᱵᱚᱱ ᱩᱨᱩᱢᱮᱭᱟ᱾ ᱩᱱᱤ ᱫᱚ ᱵᱤᱱᱛᱤ ᱜᱩᱨᱩ, ᱠᱟᱨᱟᱢ ᱜᱩᱨᱩ ᱦᱚᱸ ᱠᱟᱱᱟᱭ ᱟᱨ ᱵᱷᱟᱸᱰᱟᱱ ᱵᱤᱱᱛᱤ ᱠᱚᱦᱚᱸᱭ ᱠᱚᱨᱟᱣᱟ᱾ ᱟᱨ ᱥᱤᱨᱡᱚᱱ ᱨᱮᱱᱟᱜ ᱠᱟᱛᱷᱟ ᱠᱚᱭ ᱞᱟᱹᱭ ᱠᱮᱫᱟ, ᱥᱟᱶ ᱥᱟᱶᱛᱮᱭ ᱞᱟᱹᱭ ᱠᱮᱜᱼᱟ ᱡᱮ ᱵᱟᱦᱟ ᱵᱚᱸᱜᱟ ᱚᱠᱟ ᱠᱷᱚᱱᱟᱜ ᱦᱮᱡ ᱟᱠᱟᱱᱟ, ᱪᱮᱫᱟᱜ ᱟᱵᱚ ᱵᱚᱱ ᱵᱟᱦᱟᱜᱼᱟ, ᱪᱮᱫ ᱞᱮᱠᱟ ᱠᱟᱛᱮᱫ ᱵᱟᱦᱟ ᱮᱛᱚᱦᱚᱵ ᱞᱮᱱᱟ, ᱵᱟᱦᱟ ᱨᱮᱱᱟᱜ ᱯᱷᱮᱰᱟᱛ ᱠᱟᱛᱷᱟ ᱠᱚᱭ ᱞᱟᱹᱭ ᱠᱮᱫᱟ᱾ ᱢᱟ ᱮᱱᱠᱷᱟᱱ ᱡᱟᱦᱟᱸᱭ ᱠᱚᱯᱮ ᱧᱮᱞᱮᱫ ᱛᱟᱵᱚᱱᱟ, ᱩᱱᱠᱩ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱥᱟᱶ ᱥᱟᱶᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧ ᱛᱟᱵᱚᱱᱟ᱾ ᱵᱟᱦᱟ ᱤᱫᱤ ᱠᱟᱛᱮ ᱡᱟᱦᱟᱸ ᱠᱚ ᱠᱩᱠᱞᱤ, ᱱᱚᱣᱟ ᱠᱚ ᱠᱩᱠᱞᱤ ᱚᱞ ᱛᱟᱵᱚᱱ ᱯᱮ, ᱚᱞ ᱠᱟᱛᱮ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ ᱜᱮ᱾